ᱫᱩᱞᱟᱹᱲᱤᱭᱟᱹ ᱥᱟᱱᱟᱢ ᱯᱨᱚᱵᱷᱩ ᱨᱤᱱ ᱦᱚᱲ ᱠᱚ, ᱡᱤᱥᱩ ᱢᱟᱹᱥᱤᱭᱟᱜ ᱫᱩᱞᱟᱹᱲ ᱧᱩᱛᱩᱢ ᱛᱮ ᱡᱚᱦᱟᱨ᱾ ᱛᱮᱦᱮᱧᱟᱜ ᱴᱚᱯᱤᱠ ᱠᱟᱱᱟ ᱯᱨᱚᱵᱷᱩᱣᱟᱜ ᱥᱟᱱᱟ, ᱯᱨᱚᱵᱷᱩᱣᱟᱜ ᱤᱪᱪᱷᱟᱹ᱾ ᱯᱨᱚᱵᱷᱩᱣᱟᱜ ᱥᱟᱱᱟ ᱢᱟᱱᱣᱟ ᱞᱟᱹᱜᱤᱫ ᱱᱚᱣᱟ ᱛᱟᱦᱮᱸ ᱠᱟᱱᱟ ᱡᱮ ᱫᱟᱭᱟᱛᱮ ᱯᱨᱚᱵᱷᱩ ᱡᱤᱥᱩ ᱢᱟᱹᱥᱤ ᱨᱮᱠᱚ ᱯᱟᱹᱛᱭᱟᱹᱣ ᱠᱟᱛᱮ ᱩᱱᱠᱩ ᱠᱚ ᱵᱟᱧᱪᱟᱣ᱾ ᱟᱨ ᱵᱟᱧᱪᱟᱣ ᱨᱮᱭᱟᱜ ᱠᱟᱹᱢᱤ ᱤᱥᱚᱨ ᱵᱟᱵᱟ ᱫᱚ ᱡᱚᱛᱚᱭ ᱯᱩᱨᱟᱹᱣ ᱠᱟᱜᱼᱟ ᱡᱤᱥᱩ ᱢᱟᱹᱥᱤ ᱦᱚᱛᱮᱛᱮ᱾ ᱟᱡᱟᱜ ᱠᱟᱛᱷᱟ ᱵᱟᱭᱵᱮᱞ ᱯᱩᱛᱷᱤᱭᱮ ᱥᱚᱫᱚᱨᱟᱭ, ᱤᱥᱚᱨᱟᱜ ᱢᱚᱱᱮ ᱠᱟᱛᱷᱟ, ᱤᱥᱚᱨᱟᱜ ᱫᱩᱞᱟᱹᱲ ᱠᱟᱛᱷᱟ, ᱟᱨ ᱟᱡᱟᱜ ᱥᱟᱱᱟ ᱪᱮᱫ ᱠᱟᱱᱟ ᱟᱨ ᱚᱸᱰᱮ ᱥᱚᱫᱚᱨ ᱟᱠᱟᱫᱼᱟ᱾ ᱱᱚᱣᱟ ᱵᱷᱤᱰᱤᱭᱳ ᱦᱚᱛᱮᱛᱮ ᱟᱵᱚ ᱞᱟᱹᱜᱤᱫ ᱯᱨᱚᱵᱷᱩᱣᱟᱜ ᱥᱟᱱᱟ ᱪᱮᱫ, ᱚᱱᱟᱜᱮ ᱥᱚᱫᱚᱨ ᱟᱠᱟᱱᱟ᱾ ᱟᱨ ᱟᱹᱰᱤ ᱠᱷᱟᱴᱚ ᱛᱮ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱛᱮ ᱟᱞᱚᱯᱮ ᱦᱤᱲᱤᱧ ᱛᱟᱵᱚᱱᱟ᱾ ᱡᱩᱫᱤ ᱱᱚᱣᱟ ᱪᱮᱱᱮᱞ ᱨᱮᱯᱮ ᱱᱟᱣᱟ ᱜᱮ ᱛᱟᱵᱚᱱᱟ, ᱛᱟᱦᱚᱞᱮ ᱥᱟᱵᱥᱠᱨᱟᱭᱤᱵ ᱛᱟᱵᱚᱱ ᱯᱮ᱾ ᱟᱨ ᱢᱩᱲ ᱵᱤᱥᱚᱭ ᱫᱚ ᱱᱚᱣᱟ ᱠᱟᱱᱟ, ᱡᱮᱢᱚᱱ ᱟᱵᱚ ᱥᱟᱱᱟᱢ ᱠᱚᱣᱟᱜ ᱜᱚᱲᱚ ᱥᱚᱦᱚᱫ ᱛᱮ ᱤᱥᱚᱨᱟᱜ ᱢᱚᱦᱤᱢᱟ ᱞᱟᱹᱜᱤᱫ ᱛᱮ, ᱤᱥᱚᱨᱟᱜ ᱠᱟᱛᱷᱟ ᱥᱟᱱᱟᱢ ᱦᱚᱲ ᱠᱚᱴᱷᱮᱱ ᱥᱮᱴᱮᱨᱚᱜ ᱞᱟᱹᱜᱤᱫ ᱛᱮ, ᱡᱮᱢᱚᱱ ᱯᱨᱚᱛᱮᱠ ᱵᱤᱥᱣᱟᱥᱤ, ᱯᱨᱚᱛᱮᱠ ᱯᱨᱚᱵᱷᱩ ᱨᱮᱱ ᱦᱚᱲ ᱠᱚᱣᱟᱜ ᱛᱤ ᱛᱟᱦᱮᱱ, ᱟᱨ ᱚᱱᱟ ᱫᱚ ᱟᱵᱚᱣᱟᱜ ᱮᱠᱞᱟ ᱫᱚ ᱵᱟᱝᱟ᱾ ᱟᱨ ᱚᱱᱟ ᱞᱟᱹᱜᱤᱫ ᱛᱮ ᱯᱨᱚᱵᱷᱩ ᱡᱤᱥᱩ ᱢᱟᱹᱥᱤ ᱟᱵᱚ ᱥᱟᱱᱟᱢ ᱠᱚ ᱢᱤᱫᱴᱟᱝ ᱦᱚᱲᱢᱚ ᱦᱟᱹᱴᱤᱧ ᱥᱟᱞᱟᱜ ᱛᱮ ᱫᱚᱦᱚ ᱟᱠᱟᱫ ᱵᱚᱱᱟᱭ, ᱢᱤᱫᱴᱟᱝ ᱦᱚᱲᱢᱚ ᱟᱠᱟᱫ ᱵᱚᱱᱟᱭ, ᱡᱮᱢᱚᱱ ᱥᱟᱱᱟᱢᱟᱜ ᱜᱮ ᱯᱨᱚᱵᱷᱩ ᱢᱚᱦᱤᱢᱟ ᱞᱟᱹᱜᱤᱫ ᱛᱮ ᱟᱵᱚ ᱡᱤᱥᱩ ᱢᱟᱹᱥᱤ ᱡᱟᱦᱟᱸ ᱞᱮᱠᱟ ᱵᱚᱦᱚᱜ ᱠᱟᱱᱟᱭ, ᱟᱨ ᱩᱱᱤᱭᱟᱜ ᱢᱚᱦᱤᱢᱟ ᱞᱟᱹᱜᱤᱫ ᱛᱮᱜᱮ, ᱟᱨ ᱩᱱᱤᱭᱟᱜ ᱢᱤᱥᱚᱱ ᱯᱩᱨᱟᱹᱣ ᱞᱟᱹᱜᱤᱫ ᱛᱮᱜᱮ, ᱩᱱᱤᱭᱟᱜ ᱠᱟᱹᱢᱤ ᱯᱩᱨᱟᱹᱣ ᱞᱟᱹᱜᱤᱫ ᱛᱮᱜᱮ ᱡᱟᱦᱟᱸ ᱫᱟᱭᱤᱛᱛᱚ ᱮᱢ ᱟᱠᱟᱫ ᱵᱚᱱᱟ, ᱚᱱᱟ ᱥᱟᱶ ᱛᱮᱵᱚ ᱯᱩᱨᱟᱹᱣ᱾ ᱱᱚᱣᱟ ᱜᱮ ᱱᱚᱣᱟ ᱪᱮᱱᱮᱞ ᱨᱮᱭᱟᱜ ᱩᱫᱽᱫᱮᱥᱥᱚ ᱠᱟᱱᱟ᱾ ᱟᱨ ᱚᱱᱠᱟ ᱞᱮᱠᱟᱛᱮ ᱯᱨᱚᱵᱷᱩᱣᱟᱜ ᱥᱟᱱᱟ ᱦᱚᱸᱵᱚ ᱯᱩᱨᱟᱹᱣ ᱫᱟᱲᱮᱭᱟᱜᱼᱟ᱾ ᱟᱨ ᱛᱮᱦᱮᱧ ᱜᱮ ᱱᱚᱣᱟ ᱵᱷᱤᱰᱤᱭᱳ ᱨᱮ ᱚᱱᱟ ᱵᱤᱥᱚᱭ ᱵᱚᱱ ᱧᱮᱞᱮᱫᱼᱟ ᱡᱮ ᱯᱨᱚᱵᱷᱩᱣᱟᱜ ᱥᱟᱱᱟ ᱪᱮᱫ ᱠᱟᱱᱟ᱾ ᱯᱨᱚᱵᱷᱩᱣᱟᱜ ᱥᱟᱱᱟ ᱜᱮ ᱡᱮᱢᱚᱱ ᱯᱨᱚᱛᱮᱠ ᱥᱮᱵᱚᱠ ᱟᱨ ᱯᱨᱚᱵᱷᱩᱣᱟᱜ ᱤᱪᱪᱷᱟᱹ ᱵᱟᱲᱟᱭ ᱠᱟᱛᱮ ᱡᱮᱢᱚᱱ ᱚᱱᱟ ᱠᱚ ᱯᱩᱨᱟᱹᱣ᱾ ᱢᱟᱛᱷᱤᱭᱩᱥ 7 ᱨᱮᱭᱟᱜ 21 ᱨᱮ ᱚᱱᱟ ᱞᱟᱹᱜᱤᱫ ᱛᱮ ᱚᱞ ᱟᱠᱟᱱᱟ, "ᱯᱨᱚᱵᱷᱩ, ᱯᱨᱚᱵᱷᱩ ᱢᱮᱱᱛᱮ ᱠᱚ ᱡᱚᱛᱚ ᱦᱚᱲ ᱫᱚ ᱥᱮᱨᱢᱟ ᱨᱟᱡᱽ ᱛᱮ ᱵᱟᱠᱚ ᱵᱚᱞᱚᱱᱟ᱾ ᱵᱤᱪᱠᱚᱢ ᱥᱮᱨᱢᱟ ᱨᱮ ᱢᱮᱱᱟᱭ ᱟᱹᱯᱩᱭ ᱢᱚᱱᱮ ᱞᱮᱠᱟ ᱥᱮᱱᱚᱜ ᱠᱷᱚᱱ ᱠᱚ᱾" ᱛᱚ ᱱᱚᱰᱮ ᱫᱚ ᱱᱚᱣᱟ ᱠᱟᱛᱷᱟᱭ ᱞᱟᱹᱭᱮᱜᱼᱟ ᱡᱮ, "ᱯᱨᱚᱵᱷᱩ, ᱯᱨᱚᱵᱷᱩ ᱡᱚᱛᱚ ᱠᱚ ᱦᱚᱦᱚᱣᱟᱹᱧᱟ, ᱢᱮᱱᱠᱷᱟᱱ ᱡᱚᱛᱚ ᱥᱮᱨᱢᱟ ᱨᱟᱡᱽ ᱛᱮᱫᱚ ᱵᱟᱠᱚ ᱵᱚᱞᱚᱱᱟ᱾ ᱢᱮᱱᱠᱷᱟᱱ ᱡᱟᱦᱟᱸᱭ ᱮᱱᱛᱮ ᱟᱹᱯᱩᱧᱟᱜ ᱢᱚᱱᱮ, ᱚᱨᱛᱷᱟᱛ ᱤᱥᱥᱚᱨ ᱵᱟᱵᱟᱣᱟᱜ ᱥᱟᱱᱟ ᱠᱚ ᱯᱩᱨᱟᱹᱣᱟᱭ, ᱩᱱᱠᱩ ᱜᱮᱠᱚ ᱵᱚᱞᱚᱱᱟ᱾" ᱟᱨ ᱱᱚᱣᱟ ᱞᱟᱛᱟᱨ ᱯᱚᱫ ᱨᱮ ᱱᱚᱣᱟ ᱨᱮᱭᱟᱜ ᱠᱟᱛᱷᱟ ᱥᱚᱫᱚᱨ ᱟᱠᱟᱫ, ᱟᱹᱰᱤ ᱦᱚᱲ ᱮᱱ ᱦᱤᱞᱳᱜ ᱠᱚ ᱢᱤᱛᱟᱹᱧᱟ, ᱮ ᱯᱨᱚᱵᱷᱩ, ᱮ ᱯᱨᱚᱵᱷᱩ, ᱟᱢ ᱧᱩᱛᱩᱢ ᱛᱮ ᱵᱷᱩᱛ ᱠᱚ ᱵᱟᱞᱮ ᱩᱰᱩᱠ ᱜᱤᱰᱤ ᱞᱮᱫ ᱠᱚᱣᱟ, ᱟᱨ ᱟᱢ ᱧᱩᱛᱩᱢ ᱛᱮ ᱟᱹᱰᱤ ᱟᱹᱰᱤ ᱫᱟᱲᱮᱭᱟᱱᱟᱜ ᱠᱟᱹᱢᱤ ᱠᱚ ᱵᱟᱞᱮ ᱠᱟᱹᱢᱤ ᱞᱮᱫᱼᱟ?" ᱩᱱᱨᱮ ᱞᱟᱹᱭ ᱥᱚᱫᱚᱨᱟᱭ, "ᱟᱯᱮ ᱫᱚ ᱛᱤᱥ ᱦᱚᱸ ᱵᱟᱹᱧ ᱵᱟᱰᱟᱭ ᱞᱮᱫ ᱯᱮᱭᱟ, ᱢᱮᱱᱠᱷᱟᱱ ᱤᱧ ᱴᱷᱮᱱ ᱠᱷᱚᱱᱟᱜ ᱥᱟᱦᱟᱜ ᱯᱮ, ᱟᱨ ᱟᱯᱮ ᱵᱮᱫᱷᱚᱨᱚᱢ ᱠᱚ᱾" ᱫᱩᱞᱟᱹᱲᱤᱭᱟᱹ ᱠᱚ, ᱱᱚᱰᱮ ᱤᱥᱥᱚᱨ ᱥᱮᱵᱚᱠ ᱠᱚ ᱤᱥᱥᱚᱨᱟᱜ ᱠᱟᱹᱢᱤ ᱦᱟᱦᱟᱲᱟ ᱞᱮᱠᱟᱛᱮ ᱠᱚ ᱥᱚᱫᱚᱨ ᱞᱮᱫᱟ᱾ ᱟᱨ ᱡᱤᱥᱩ ᱢᱟᱹᱥᱤᱭᱟᱜ ᱧᱩᱛᱩᱢ ᱛᱮ ᱩᱱᱠᱩ ᱦᱟᱦᱟᱲᱟ ᱦᱟᱦᱟᱲᱟ ᱠᱚ ᱠᱟᱹᱢᱤ ᱞᱮᱫᱼᱟ, ᱵᱷᱩᱛ ᱠᱚᱠᱚ ᱩᱰᱩᱠ ᱞᱮᱫ ᱠᱚᱣᱟ, ᱟᱭᱢᱟ ᱨᱩᱜᱤ ᱠᱚ ᱵᱩᱜᱤ ᱞᱮᱫ ᱠᱚᱣᱟ᱾ ᱢᱮᱱᱠᱷᱟᱱ ᱢᱩᱪᱟᱹᱫ ᱫᱤᱱ ᱨᱮ ᱩᱱᱠᱩᱭ ᱢᱮᱛᱟ ᱠᱚ ᱠᱟᱱᱟ ᱡᱮ, "ᱤᱧ ᱵᱟᱹᱧ ᱪᱤᱱᱦᱟᱹᱣ ᱠᱟᱜ ᱯᱮᱭᱟ, ᱱᱚᱣᱟ ᱚᱠᱟ ᱞᱮᱠᱟ ᱥᱚᱢᱵᱷᱚᱵᱚᱜ ᱠᱟᱱᱟ?" ᱱᱚᱰᱮ ᱢᱤᱫᱴᱟᱝ ᱵᱤᱥᱚᱭ ᱡᱮ ᱤᱥᱥᱚᱨᱟᱜ ᱥᱟᱹᱨᱤ ᱥᱟᱱᱟ ᱪᱮᱫ ᱠᱟᱱᱟ, ᱱᱚᱣᱟ ᱩᱱᱠᱩᱣᱟᱜ ᱡᱤᱵᱚᱱ ᱨᱮ ᱵᱟᱝ ᱛᱟᱦᱮᱸ ᱞᱮᱱᱟ᱾ ᱩᱱᱠᱩ ᱦᱩᱭ ᱫᱟᱲᱮᱭᱟᱜᱼᱟ ᱤᱥᱥᱚᱨᱟᱜ ᱚᱱᱟ ᱠᱟᱹᱢᱤ ᱨᱮ ᱢᱤᱫ ᱛᱚᱨᱯᱷᱟ, ᱮᱠ ᱛᱚᱨᱯᱷᱟ ᱠᱟᱹᱢᱤ ᱨᱮᱠᱚ ᱫᱷᱩᱨᱟᱹᱣ ᱟᱠᱟᱱ ᱠᱚ ᱛᱟᱦᱮᱸ ᱞᱮᱱᱟ᱾ ᱢᱮᱱᱠᱷᱟᱱ ᱥᱟᱹᱨᱤᱜᱮ ᱜᱚᱴᱟ ᱛᱮ ᱪᱮᱫ ᱠᱟᱱᱟ ᱤᱥᱥᱚᱨᱟᱜ ᱥᱟᱱᱟ, ᱚᱱᱟ ᱵᱟᱠᱚ ᱵᱩᱡᱷᱟᱹᱣ ᱞᱮᱫᱟ᱾ ᱟᱠᱚᱣᱟᱜ ᱡᱤᱵᱚᱱ ᱨᱮ ᱚᱱᱟ ᱵᱟᱠᱚ ᱯᱨᱚᱭᱳᱜᱽ ᱞᱮᱫᱟ᱾ ᱦᱩᱭ ᱫᱟᱲᱮᱭᱟᱜᱼᱟ ᱤᱥᱥᱚᱨᱟᱜ ᱧᱩᱛᱩᱢ ᱛᱮ ᱵᱷᱟᱜᱮᱭᱟᱜ ᱠᱚ ᱠᱟᱹᱢᱤ ᱞᱮᱫᱼᱟ, ᱢᱮᱱᱠᱷᱟᱱ ᱤᱥᱥᱚᱨ ᱜᱮ ᱟᱠᱚ ᱥᱟᱶ ᱨᱮ ᱵᱟᱭ ᱛᱟᱦᱮᱸ ᱞᱮᱱᱟ᱾ ᱛᱚ ᱚᱱᱟ ᱞᱟᱹᱜᱤᱫ ᱛᱮ ᱱᱚᱰᱮ ᱪᱮᱛᱱᱟᱭ ᱮᱢᱚᱜ ᱠᱟᱱᱟ, ᱡᱚᱛᱚ ᱯᱨᱚᱵᱷᱩ ᱯᱨᱚᱵᱷᱩ ᱯᱮ ᱢᱮᱛᱟᱹᱧᱟ, ᱢᱮᱱᱠᱷᱟᱱ ᱡᱚᱛᱚ ᱥᱮᱨᱢᱟ ᱨᱟᱡᱽ ᱫᱚ ᱵᱟᱯᱮ ᱪᱟᱞᱟᱣ ᱫᱟᱲᱮᱭᱟᱜᱼᱟ᱾ ᱟᱨ ᱩᱱᱠᱩ ᱞᱟᱹᱜᱤᱫ ᱛᱮ ᱚᱞ ᱟᱠᱟᱫ ᱱᱚᱣᱟ ᱫᱚ ᱥᱮᱵᱚᱠ ᱠᱚ ᱞᱟᱹᱜᱤᱫ᱾ ᱢᱮᱱᱠᱷᱟᱱ ᱱᱚᱣᱟ ᱫᱚ ᱠᱮᱵᱚᱞ ᱥᱮᱵᱚᱠ ᱠᱚ ᱞᱟᱹᱜᱤᱫ ᱛᱮ ᱞᱟᱹᱜᱩ ᱫᱚ ᱵᱟᱝ ᱠᱟᱱᱟ, ᱥᱟᱱᱟᱢ ᱵᱤᱥᱣᱟᱥᱤ ᱠᱚ ᱞᱟᱹᱜᱤᱫ ᱛᱮ ᱞᱟᱹᱜᱩ ᱠᱟᱱᱟ, ᱡᱮ ᱯᱨᱚᱵᱷᱩ ᱯᱨᱚᱵᱷᱩ ᱡᱟᱦᱟᱸᱭ ᱜᱮᱵᱚ ᱢᱮᱛᱟᱭ ᱠᱟᱱᱟ, ᱢᱮᱱᱠᱷᱟᱱ ᱟᱵᱚ ᱠᱚᱣᱟᱜ ᱱᱚᱣᱟ ᱵᱟᱲᱟᱭ ᱫᱚᱨᱠᱟᱨ ᱠᱟᱱᱟ ᱡᱮ ᱤᱥᱥᱚᱨᱟᱜ ᱥᱟᱱᱟ ᱪᱮᱫ ᱠᱟᱱᱟ, ᱤᱥᱥᱚᱨᱟᱜ ᱢᱩᱲ ᱥᱟᱱᱟ ᱪᱮᱫ ᱠᱟᱱᱟ, ᱤᱥᱥᱚᱨᱟᱜ ᱥᱟᱹᱨᱤ ᱚᱱᱛᱚᱨ ᱪᱮᱫ ᱠᱟᱱᱟ᱾ ᱟᱨ ᱚᱱᱟ ᱞᱟᱹᱜᱤᱫ ᱛᱮ ᱠᱷᱟᱱ ᱫᱚ ᱟᱵᱚ ᱠᱚ ᱫᱤᱱᱟᱹᱢ ᱦᱤᱞᱳᱜ ᱜᱮ ᱥᱟᱥᱛᱨᱚ ᱯᱩᱛᱷᱤ ᱵᱟᱭᱵᱮᱞ ᱠᱷᱚᱱ ᱟᱵᱚ ᱠᱚ ᱪᱮᱫ ᱵᱟᱰᱟᱭ ᱦᱩᱭᱩᱜ ᱛᱟᱵᱚᱱᱟ, ᱥᱟᱹᱨᱤᱜᱮ ᱤᱥᱥᱚᱨᱟᱜ ᱪᱮᱫ ᱥᱟᱱᱟ ᱠᱟᱱᱟ ᱢᱮᱱᱛᱮ᱾ ᱟᱨ ᱱᱚᱣᱟ ᱵᱷᱤᱰᱤᱭᱳ ᱨᱮ ᱚᱱᱟᱜᱮ ᱠᱤᱪᱷᱩ ᱵᱤᱥᱚᱭ ᱟᱵᱚ ᱠᱚᱵᱚ ᱧᱮᱞ ᱫᱟᱲᱮᱭᱟᱜ ᱠᱟᱱᱟ᱾ ᱧᱮᱞ ᱨᱮᱭᱟᱜ ᱠᱩᱨᱩᱢᱩᱴᱩ ᱦᱩᱭᱩᱜ ᱠᱟᱱᱟ ᱡᱮ ᱥᱟᱹᱨᱤᱜᱮ ᱤᱥᱥᱚᱨᱟᱜ ᱥᱟᱱᱟ ᱪᱮᱫ ᱠᱟᱱᱟ ᱢᱮᱱᱛᱮ᱾ ᱤᱥᱥᱚᱨᱟᱜ ᱥᱟᱱᱟ ᱠᱟᱱᱟ, ᱵᱟᱝᱢᱟ ᱥᱤᱥᱤᱨᱡᱚᱱ ᱵᱟᱵᱟᱣᱟᱜ ᱥᱟᱱᱟ ᱠᱟᱱᱟ, ᱡᱮᱢᱚᱱ ᱥᱟᱱᱟᱢ ᱢᱟᱱᱣᱟ ᱢᱚᱱᱮ ᱠᱚ ᱟᱹᱪᱩᱨ᱾ ᱫᱩᱞᱟᱹᱲᱤᱭᱟᱹ ᱠᱚ, ᱛᱮᱦᱮᱧ ᱱᱚᱣᱟ ᱫᱷᱟᱹᱨᱛᱤ ᱨᱮ ᱢᱚᱱᱮ ᱟᱹᱪᱩᱨ ᱨᱮᱭᱟᱜ ᱪᱮᱫᱟᱜ ᱡᱟᱹᱨᱩᱲᱚᱜ ᱠᱟᱱᱟ? ᱟᱵᱚ ᱥᱟᱱᱟᱢ ᱠᱚᱵᱚ ᱵᱟᱰᱟᱭ ᱜᱮᱭᱟ ᱡᱮ ᱯᱟᱹᱦᱤᱞ ᱢᱟᱱᱣᱟ ᱟᱫᱟᱢ ᱡᱟᱦᱟᱸ ᱞᱮᱠᱟ ᱮᱱᱛᱮ ᱥᱚᱭᱛᱟᱱᱟᱜ ᱛᱤᱨᱮ, ᱥᱚᱭᱛᱟᱱᱟᱜ ᱠᱟᱛᱷᱟ ᱟᱸᱡᱚᱢ ᱠᱟᱛᱮ ᱩᱱᱤ ᱤᱥᱥᱚᱨᱟᱜ ᱦᱩᱠᱩᱢᱮ ᱵᱮᱵᱟᱛᱟᱣ ᱠᱟᱛᱮ ᱢᱟᱱᱣᱟ ᱥᱚᱢᱟᱡᱽ ᱛᱮ ᱢᱤᱫᱴᱮᱱ ᱵᱟᱹᱲᱤᱡ ᱥᱮᱱᱮ ᱟᱹᱭᱩᱨ ᱞᱮᱫ ᱠᱚᱣᱟ᱾ ᱟᱨ ᱚᱱᱠᱟ ᱞᱮᱠᱟᱛᱮ ᱩᱱᱤᱭᱟᱜ ᱥᱟᱱᱟᱢᱟᱜ ᱜᱮ ᱵᱟᱹᱲᱤᱡ ᱞᱮᱱ ᱛᱟᱭᱟ ᱟᱨ ᱩᱱᱤ ᱫᱚ ᱟᱵᱚ ᱠᱚ ᱡᱟᱭᱡᱩᱜᱽ ᱱᱚᱨᱚᱠ ᱥᱮᱱᱮ ᱮᱱᱛᱮ ᱟᱹᱭᱩᱨ ᱤᱫᱤ ᱠᱮᱫ ᱠᱚᱣᱟ᱾ ᱢᱮᱱᱠᱷᱟᱱ ᱛᱮᱦᱮᱧ ᱟᱵᱚᱣᱟᱜ ᱛᱤᱨᱮ ᱢᱤᱫᱴᱟᱝ ᱢᱚᱡᱽ ᱟᱨ ᱤᱥᱥᱚᱨᱟᱜ ᱫᱟᱭᱟ ᱥᱚᱫᱚᱨ ᱠᱟᱱᱟ, ᱡᱮᱢᱚᱱ ᱟᱵᱚ ᱠᱚ ᱢᱚᱱᱮ ᱟᱹᱪᱩᱨ ᱠᱟᱛᱮ ᱟᱵᱚᱣᱟᱜ ᱦᱚᱨ ᱰᱟᱦᱟᱨ ᱨᱮᱭᱟᱜ ᱵᱤᱯᱚᱨᱤᱛ ᱥᱮᱱ ᱟᱹᱪᱩᱨ ᱠᱟᱛᱮ, ᱡᱟᱦᱟᱸ ᱫᱚ ᱥᱟᱹᱨᱤ ᱰᱟᱦᱟᱨ ᱠᱟᱱ, ᱚᱱᱛᱮ ᱵᱚ ᱟᱹᱪᱩᱨ᱾ ᱟᱨ ᱚᱱᱟ ᱞᱟᱹᱜᱤᱫ ᱛᱮ ᱢᱚᱱᱮ ᱟᱹᱪᱩᱨ ᱨᱮᱭᱟᱜ ᱡᱟᱹᱨᱩᱲᱟᱜ ᱪᱮᱫ ᱠᱟᱱᱟ? ᱟᱨ ᱚᱱᱟ ᱫᱚ ᱠᱮᱵᱚᱞ ᱵᱟᱭᱵᱮᱞ ᱯᱩᱛᱷᱤ ᱥᱚᱫᱚᱨᱟᱭ ᱡᱮ ᱛᱮᱦᱮᱧ ᱢᱟᱱᱣᱟ ᱠᱚ ᱞᱟᱹᱜᱤᱫ ᱯᱟᱹᱦᱤᱞ ᱡᱟᱹᱨᱩᱲᱟᱜ ᱫᱚ ᱪᱮᱫ ᱠᱟᱱᱟ? ᱡᱮ ᱢᱚᱱᱮ ᱠᱚ ᱟᱹᱪᱩᱨ᱾ ᱟᱨ ᱢᱚᱱᱮ ᱟᱹᱪᱩᱨ ᱨᱮᱭᱟᱜ ᱡᱟᱹᱨᱩᱲ ᱪᱮᱫᱟᱜ ᱠᱟᱱᱟ? ᱪᱮᱫᱟᱜ ᱥᱮ ᱛᱮᱦᱮᱧ ᱟᱵᱚ ᱟᱵᱚᱣᱟᱜ ᱦᱚᱨ ᱫᱚ ᱟᱵᱚ ᱛᱮᱵᱚ ᱵᱟᱪᱷᱟᱣ ᱞᱮᱫᱼᱟ, ᱢᱮᱱᱠᱷᱟᱱ ᱱᱤᱛᱚᱜ ᱫᱚ ᱟᱵᱚ ᱫᱚ ᱤᱥᱥᱚᱨᱟᱜ ᱦᱚᱨ, ᱥᱤᱥᱤᱨᱡᱟᱹᱣᱤᱡᱟᱜ ᱦᱚᱨ ᱛᱮᱵᱚ ᱛᱟᱲᱟᱢ᱾ ᱟᱨ ᱚᱱᱟ ᱞᱟᱹᱜᱤᱫ ᱛᱮ ᱟᱵᱚᱣᱟᱜ ᱦᱚᱨ ᱵᱟᱹᱜᱤ ᱠᱟᱛᱮ ᱱᱤᱛᱚᱜ ᱤᱥᱥᱚᱨᱟᱜ ᱦᱚᱨ ᱥᱮᱱ ᱵᱚ ᱟᱹᱪᱩᱨᱚᱜ ᱯᱩᱨᱟᱹᱯᱩᱨᱤ, ᱟᱨ ᱤᱥᱥᱚᱨ ᱥᱮᱱ ᱵᱚ ᱟᱹᱪᱩᱨᱚᱜ᱾ ᱟᱨ ᱚᱱᱟ ᱞᱟᱹᱜᱤᱫ ᱛᱮ ᱢᱚᱱᱮ ᱟᱹᱪᱩᱨ ᱨᱮᱭᱟᱜ ᱯᱟᱹᱦᱤᱞ ᱡᱟᱹᱨᱩᱲᱟᱜ ᱠᱟᱱᱟ᱾ ᱰᱚᱵᱚᱜ ᱡᱚᱦᱚᱱ ᱴᱷᱮᱱ ᱠᱷᱚᱱ ᱮᱛᱚᱦᱚᱵ ᱠᱟᱛᱮ ᱯᱨᱚᱵᱷᱩ ᱡᱤᱥᱩ ᱢᱟᱹᱥᱤ ᱟᱨ ᱟᱡ ᱨᱮᱱ ᱪᱮᱞᱟ ᱠᱚ ᱯᱤᱛᱚᱨ, ᱯᱷᱤᱞᱤᱢᱚᱱ, ᱯᱟᱣᱩᱞ, ᱥᱟᱱᱟᱢ ᱠᱚ, ᱩᱱᱠᱩ ᱥᱟᱱᱟᱢ ᱠᱚᱠᱚ ᱯᱨᱚᱪᱟᱨ ᱞᱮᱫ ᱛᱟᱦᱮᱸᱫ, ᱢᱚᱱᱮ ᱟᱹᱪᱩᱨ ᱯᱮ ᱢᱮᱱᱛᱮ᱾ ᱟᱨ ᱡᱤᱥᱩ ᱢᱟᱹᱥᱤ ᱵᱚ ᱵᱟᱲᱟᱭ ᱠᱟᱫᱮ ᱜᱮᱭᱟ ᱡᱮ ᱩᱱᱤ ᱫᱚᱭ ᱯᱨᱚᱪᱟᱨ ᱞᱮᱫᱼᱟ ᱟᱨ ᱥᱮᱨᱢᱟ ᱨᱟᱡᱽ ᱥᱮᱴᱮᱨᱚᱜ ᱠᱟᱱᱟ, ᱥᱮᱨᱢᱟ ᱨᱟᱡᱽ ᱥᱩᱨ ᱟᱠᱟᱱᱟ᱾ ᱟᱨ ᱡᱮᱢᱚᱱ ᱢᱚᱱᱮ ᱯᱮ ᱟᱹᱪᱩᱨ ᱟᱨ ᱵᱷᱟᱜᱮ ᱥᱚᱢᱵᱟᱫ ᱨᱮᱯᱮ ᱯᱟᱹᱛᱭᱟᱹᱣ᱾ ᱟᱨ ᱚᱱᱟ ᱞᱟᱹᱜᱤᱫ ᱛᱮ ᱛᱮᱦᱮᱧ ᱱᱚᱣᱟ ᱫᱷᱟᱹᱨᱛᱤ ᱨᱮ ᱟᱵᱚ ᱥᱟᱱᱟᱢ ᱠᱚ ᱞᱟᱹᱜᱤᱫ ᱛᱮ ᱛᱮᱦᱮᱧ ᱢᱤᱫᱴᱟᱝ ᱵᱷᱟᱜᱮ ᱥᱚᱢᱵᱟᱫ ᱠᱟᱱᱟ ᱡᱮ ᱢᱚᱱ ᱟᱹᱪᱩᱨ ᱠᱟᱛᱮ ᱟᱵᱚ ᱯᱨᱚᱵᱷᱩ ᱡᱤᱥᱩ ᱢᱟᱹᱥᱤ ᱥᱮᱱ ᱵᱚ ᱦᱤᱡᱩᱜ, ᱤᱥᱥᱚᱨᱟᱜ ᱦᱚᱨ ᱥᱮᱱ ᱵᱚ ᱦᱤᱡᱩᱜ᱾ ᱟᱯᱚᱥᱛᱚᱞ ᱯᱩᱛᱷᱤ 26 ᱨᱮᱭᱟᱜ ᱡᱟᱦᱟᱸ 20 ᱨᱮ ᱚᱞ ᱟᱠᱟᱱᱟ, ᱢᱚᱱ ᱠᱚ ᱟᱹᱪᱩᱨ ᱟᱨ ᱤᱥᱥᱚᱨ ᱴᱷᱮᱱ ᱠᱚ ᱨᱩᱣᱟᱹᱲ, ᱢᱚᱱ ᱟᱹᱪᱩᱨ ᱞᱮᱠ ᱠᱟᱹᱢᱤ ᱠᱚᱠᱚ ᱠᱟᱹᱢᱤ ᱛᱮ᱾ ᱱᱚᱰᱮ ᱤᱥᱥᱚᱨᱟᱜ ᱯᱩᱛᱷᱤ ᱨᱮ ᱥᱚᱫᱚᱨᱚᱜ ᱠᱟᱱᱟ ᱡᱮ ᱡᱮᱢᱚᱱ ᱢᱟᱱᱣᱟ ᱠᱚ ᱢᱚᱱ ᱠᱚ ᱟᱹᱪᱩᱨ ᱟᱨ ᱤᱥᱥᱚᱨ ᱴᱷᱮᱱ ᱠᱚ ᱨᱩᱣᱟᱹᱲᱚᱜ, ᱟᱨ ᱢᱚᱱ ᱟᱹᱪᱩᱨ ᱨᱮᱭᱟᱜ ᱞᱮᱠ ᱡᱚ ᱠᱚ ᱡᱚ ᱦᱚᱪᱚᱭ᱾ ᱟᱯᱚᱥᱛᱚᱞ ᱯᱩᱛᱷᱤ 17 ᱨᱮᱭᱟᱜ 30 ᱨᱮᱦᱚᱸ ᱱᱚᱣᱟ ᱚᱞ ᱟᱠᱟᱱᱟ, ᱚᱱᱟᱛᱮ ᱤᱥᱥᱚᱨ ᱫᱚ ᱵᱤᱱ ᱵᱟᱰᱟᱭ ᱨᱮᱭᱟᱜ ᱚᱠᱛᱮ ᱠᱚᱭ ᱧᱮᱞ ᱜᱚᱫ ᱠᱟᱫ ᱛᱮ ᱱᱤᱛᱚᱜ ᱫᱚ ᱢᱟᱱᱣᱟ ᱠᱚᱭ ᱦᱩᱠᱩᱢᱟᱜ ᱠᱚ ᱠᱟᱱᱟᱭ, ᱥᱟᱱᱟᱢ ᱴᱟᱺᱰᱤ ᱨᱤᱱ ᱦᱚᱲ ᱠᱚ ᱢᱚᱱ ᱠᱚ ᱟᱹᱪᱩᱨ ᱢᱮᱱᱛᱮ᱾ ᱫᱩᱞᱟᱹᱲᱤᱭᱟᱹ ᱠᱚ, ᱛᱮᱦᱮᱧ ᱢᱚᱱ ᱟᱹᱪᱩᱨ ᱨᱮᱭᱟᱜ ᱡᱟᱹᱨᱩᱲ ᱱᱚᱣᱟ ᱠᱟᱱᱟ᱾ ᱛᱮᱦᱮᱧ ᱡᱟᱦᱟᱸ ᱞᱮᱠᱟ ᱢᱟᱱᱣᱟ ᱟᱡᱛᱮ ᱟᱡ ᱨᱮᱱ ᱤᱥᱚᱨᱮ ᱵᱮᱱᱟᱣ ᱠᱮᱫ ᱠᱚᱣᱟ, ᱢᱮᱱᱠᱷᱟᱱ ᱟᱡ ᱚᱠᱚᱭᱮ ᱵᱮᱱᱟᱣ ᱠᱟᱫᱮᱭᱟ ᱥᱤᱥᱤᱨᱡᱟᱹᱣᱤᱡ ᱠᱚ ᱵᱟᱠᱚ ᱵᱟᱰᱟᱭ ᱞᱮᱭᱟ᱾ ᱟᱨ ᱚᱱᱟ ᱞᱟᱹᱜᱤᱫ ᱛᱮ ᱛᱮᱦᱮᱧ ᱚᱠᱚᱭ ᱟᱡᱤᱡ ᱥᱤᱥᱤᱨᱡᱟᱹᱣᱤᱡ ᱠᱟᱱᱟᱭ, ᱚᱱᱛᱮ ᱠᱚ ᱟᱹᱪᱩᱨᱚᱜ᱾ ᱟᱨ ᱚᱱᱟ ᱞᱟᱹᱜᱤᱫ ᱛᱮ ᱢᱚᱱ ᱟᱹᱪᱩᱨ ᱨᱮᱭᱟᱜ ᱡᱟᱹᱨᱩᱲ ᱠᱟᱱ ᱛᱟᱦᱮᱸᱫ᱾ ᱫᱚᱥᱟᱨ ᱯᱟᱛᱨᱟᱥ 3 ᱨᱮᱭᱟᱜ 9 ᱨᱮ ᱱᱚᱣᱟᱭ ᱚᱞᱮᱜᱼᱟ, ᱯᱟᱣᱞᱮ ᱨᱚᱲᱮᱜᱼᱟᱭ, ᱡᱟᱦᱟᱸᱭ ᱠᱚ ᱱᱚᱥᱴᱚᱜ ᱵᱟᱭ ᱢᱚᱱᱮ ᱡᱚᱝ ᱠᱟᱱᱛᱮ ᱵᱤᱪᱠᱚᱢ ᱥᱟᱱᱟᱢ ᱠᱚ ᱡᱮᱢᱚᱱ ᱢᱚᱱ ᱠᱚ ᱟᱹᱪᱩᱨ ᱦᱩᱭᱩᱜ ᱛᱟᱠᱚᱣᱟ᱾ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱢᱚᱱ ᱟᱹᱪᱩᱨ ᱨᱮᱭᱟᱜ ᱡᱟᱹᱨᱩᱲ ᱱᱚᱣᱟ ᱠᱟᱱᱟ, ᱡᱮᱢᱚᱱ ᱚᱠᱚᱭ ᱦᱚᱸ ᱟᱞᱚ ᱠᱚ ᱱᱚᱥᱴᱚᱜ᱾ ᱟᱨ ᱛᱮᱦᱮᱧ ᱡᱩᱫᱤ ᱛᱮᱦᱮᱧ ᱤᱥᱥᱚᱨ ᱥᱮᱱ ᱜᱮ ᱟᱵᱚᱣᱟᱜ ᱢᱚᱱ ᱜᱮ ᱵᱟᱝ ᱟᱹᱪᱩᱨ ᱠᱟᱱᱟ, ᱥᱟᱹᱨᱤᱭᱟᱜ ᱥᱮᱱ ᱟᱵᱚᱣᱟᱜ ᱢᱚᱱ ᱜᱮ ᱵᱟᱝ ᱟᱹᱪᱩᱨ ᱠᱟᱱᱟ, ᱵᱟᱧᱪᱟᱣ ᱥᱮᱱ ᱟᱵᱚᱣᱟᱜ ᱢᱚᱱ ᱜᱮ ᱵᱟᱝ ᱟᱹᱪᱩᱨ ᱠᱟᱱᱟ, ᱛᱟᱦᱚᱞᱮ ᱟᱵᱚ ᱛᱤᱥ ᱨᱮᱦᱚᱸ ᱟᱵᱚᱣᱟᱜ ᱡᱤᱵᱚᱱ ᱚᱨᱛᱷᱟᱛ ᱡᱟᱭᱡᱩᱜᱽ ᱞᱟᱹᱜᱤᱫ ᱛᱮ ᱵᱟᱵᱚ ᱵᱟᱧᱪᱟᱣ ᱫᱟᱲᱮᱭᱟᱜᱼᱟ᱾ ᱟᱨ ᱱᱚᱰᱮ ᱡᱟᱦᱟᱸ ᱱᱚᱥᱴᱚᱜ ᱠᱟᱛᱷᱟᱭ ᱥᱚᱫᱚᱨᱮᱜᱼᱟ, ᱡᱮ ᱡᱩᱫᱤ ᱟᱵᱚ ᱢᱚᱱ ᱵᱟᱵᱚ ᱟᱹᱪᱩᱨᱚᱜᱼᱟ, ᱢᱮᱱᱠᱷᱟᱱ ᱟᱵᱚ ᱫᱚᱵᱚ ᱱᱚᱥᱴᱚᱜ᱾ ᱢᱮᱱᱠᱷᱟᱱ ᱤᱥᱥᱚᱨᱟᱜ ᱥᱟᱱᱟ ᱠᱟᱱᱟ ᱡᱮᱢᱚᱱ ᱚᱠᱚᱭ ᱦᱚᱸ ᱟᱞᱚ ᱠᱚ ᱱᱚᱥᱴᱚᱜ᱾ ᱟᱨ ᱚᱱᱟ ᱫᱚ ᱤᱥᱥᱚᱨ ᱚᱱᱟ ᱢᱚᱱᱮ ᱡᱚᱝ ᱠᱟᱛᱮ ᱚᱱᱟ ᱨᱮᱭᱟᱜ ᱪᱮᱫ ᱞᱮᱠᱟᱛᱮ ᱵᱚ ᱟᱵᱚᱣᱟᱜ ᱡᱤᱵᱚᱱ ᱵᱚ ᱥᱩᱫᱷᱟᱹᱨᱟ, ᱟᱨ ᱚᱱᱟ ᱞᱟᱹᱜᱤᱫ ᱛᱮ ᱱᱚᱰᱮ ᱠᱟᱛᱷᱟᱭ ᱥᱚᱫᱚᱨᱮᱜᱼᱟ, ᱡᱮᱢᱚᱱ ᱢᱚᱱ ᱯᱮ ᱟᱹᱪᱩᱨ ᱟᱨ ᱤᱥᱥᱚᱨ ᱥᱮᱱ ᱯᱮ ᱟᱹᱪᱩᱨ, ᱮᱱᱠᱷᱟᱱ ᱵᱟᱯᱮ ᱱᱚᱥᱴᱚᱜᱼᱟ᱾ ᱟᱨ ᱤᱥᱥᱚᱨᱟᱜ ᱥᱟᱱᱟ ᱠᱟᱱᱟ ᱡᱮᱢᱚᱱ ᱚᱠᱚᱭ ᱦᱚᱸ ᱟᱞᱚ ᱠᱚ ᱱᱚᱥᱴᱚᱜ, ᱡᱚᱛᱚ ᱠᱚ ᱵᱟᱧᱪᱟᱣ, ᱡᱚᱛᱚ ᱤᱥᱥᱚᱨᱟᱜ ᱨᱟᱡᱽ ᱛᱮᱠᱚ ᱪᱟᱞᱟᱜ, ᱤᱥᱥᱚᱨᱟᱜ ᱚᱲᱟᱜ ᱛᱮᱠᱚ ᱪᱟᱞᱟᱜ, ᱤᱥᱥᱚᱨ ᱥᱟᱶ ᱨᱮᱠᱚ ᱛᱟᱦᱮᱱ, ᱡᱚᱛᱚ ᱥᱮᱨᱢᱟ ᱨᱟᱡᱽ ᱠᱚ ᱪᱟᱞᱟᱜ, ᱟᱨ ᱚᱱᱟ ᱫᱚ ᱤᱥᱥᱚᱨᱟᱜ ᱥᱟᱱᱟ ᱠᱟᱱᱟ᱾ ᱟᱨ ᱚᱱᱟ ᱞᱟᱹᱜᱤᱫ ᱛᱮ ᱱᱚᱣᱟ ᱫᱷᱟᱹᱨᱛᱤ ᱨᱮ ᱢᱟᱹᱥᱤ ᱦᱚᱲ ᱠᱚ ᱫᱩᱠ ᱨᱟᱠᱟᱵ ᱠᱟᱛᱮ ᱟᱠᱚᱣᱟᱜ ᱵᱷᱟᱜᱮ ᱥᱚᱢᱵᱟᱫ ᱞᱟᱹᱜᱤᱫ ᱛᱮ, ᱟᱠᱚᱣᱟᱜ ᱡᱤᱥᱩ ᱢᱟᱹᱥᱤᱭᱟᱜ ᱠᱟᱛᱷᱟ ᱥᱚᱫᱚᱨ ᱞᱟᱹᱜᱤᱫ ᱛᱮ ᱩᱱᱠᱩ ᱫᱩᱠ ᱨᱟᱠᱟᱵ ᱠᱟᱛᱮ ᱛᱮᱦᱮᱧ ᱥᱟᱦᱟᱣ ᱠᱟᱛᱮ ᱟᱠᱚᱣᱟᱜ ᱡᱤᱵᱚᱱ ᱫᱷᱟᱹᱵᱤᱡ ᱟᱞᱟᱭ ᱞᱟᱹᱜᱤᱫ ᱛᱮᱠᱚ ᱠᱩᱨᱩᱢᱩᱴᱩ ᱠᱟᱱᱟ᱾ ᱟᱨ ᱱᱚᱣᱟ ᱫᱚ ᱤᱥᱥᱚᱨᱟᱜ ᱥᱟᱱᱟ ᱠᱟᱱᱟ᱾ ᱡᱩᱫᱤ ᱱᱚᱣᱟ ᱫᱷᱟᱹᱨᱛᱤ ᱨᱮ ᱟᱵᱚ ᱠᱚ ᱫᱩᱠ ᱨᱟᱠᱟᱵ ᱠᱟᱛᱮ ᱯᱨᱚᱵᱷᱩᱣᱟᱜ ᱥᱟᱱᱟ, ᱯᱨᱚᱵᱷᱩᱣᱟᱜ ᱠᱟᱛᱷᱟ ᱟᱨ ᱯᱨᱚᱵᱷᱩ ᱡᱤᱵᱚᱱ ᱵᱤᱛᱟᱹᱣ ᱞᱟᱹᱜᱤᱫ ᱛᱮ ᱟᱨ ᱥᱮᱨᱢᱟ ᱨᱟᱡᱽ ᱨᱮᱭᱟᱜ ᱥᱤᱠᱷᱱᱟᱹᱛ ᱛᱮᱦᱮᱧ ᱥᱮᱴᱮᱨᱚᱜ ᱞᱟᱹᱜᱤᱫ ᱛᱮ ᱡᱩᱫᱤ ᱱᱚᱣᱟ ᱫᱷᱟᱹᱨᱛᱤ ᱨᱮ ᱦᱩᱭ ᱫᱟᱲᱮᱭᱟᱜᱼᱟ, ᱟᱵᱚ ᱠᱚ ᱡᱩᱫᱤ ᱡᱤᱵᱚᱱ ᱵᱟᱝ ᱵᱟᱪᱷᱟᱣ ᱠᱟᱛᱮ ᱜᱩᱡᱩᱜ ᱦᱚᱸ ᱵᱟᱪᱷᱟᱣ, ᱛᱮᱦᱮᱧ ᱟᱭᱢᱟ ᱜᱚᱦᱟ ᱢᱮᱱᱟᱜᱼᱟ ᱡᱮ ᱛᱮᱦᱮᱧ ᱯᱨᱚᱵᱷᱩ ᱨᱮᱱ ᱦᱚᱲ ᱠᱚ ᱯᱨᱚᱵᱷᱩ ᱠᱷᱟᱹᱛᱤᱨ ᱛᱮ ᱟᱠᱚᱣᱟᱜ ᱡᱤᱵᱚᱱ ᱠᱚ ᱟᱞᱟᱭ ᱠᱟᱜᱼᱟ᱾ ᱟᱨ ᱱᱚᱣᱟ ᱫᱚ ᱥᱟᱹᱨᱤ ᱠᱟᱛᱷᱟ ᱠᱟᱱᱟ ᱡᱮ ᱥᱟᱱᱟᱢ ᱢᱟᱱᱣᱟ ᱢᱚᱱᱮ ᱟᱹᱪᱩᱨ ᱠᱟᱛᱮ ᱡᱤᱵᱚᱱ ᱠᱚ ᱵᱟᱧᱪᱟᱣ᱾ ᱟᱨ ᱱᱚᱣᱟ ᱨᱮᱭᱟᱜ ᱥᱚᱱᱫᱮᱥ ᱡᱤᱥᱩ ᱢᱟᱹᱥᱤ ᱴᱷᱮᱱ ᱠᱷᱚᱱ ᱮᱛᱚᱦᱚᱵ ᱠᱟᱛᱮ ᱥᱟᱱᱟᱢ ᱯᱟᱛᱨᱟᱥ ᱟᱡ ᱨᱮᱱ ᱪᱮᱞᱟ ᱠᱚ ᱡᱚᱛᱚ ᱠᱚ ᱯᱨᱚᱪᱟᱨ ᱞᱮᱫ ᱛᱟᱦᱮᱸᱫ᱾ ᱟᱨ ᱛᱮᱦᱮᱧ ᱟᱵᱚ ᱥᱟᱱᱟᱢ ᱢᱟᱹᱥᱤ ᱨᱮᱱ ᱦᱚᱲ ᱠᱚᱦᱚᱸ ᱱᱚᱣᱟ ᱠᱟᱛᱷᱟ ᱥᱚᱫᱚᱨ ᱦᱩᱭᱩᱜ ᱛᱟᱵᱚᱱᱟ᱾ ᱟᱨ ᱱᱚᱣᱟ ᱜᱮ ᱤᱥᱥᱚᱨᱟᱜ ᱥᱟᱱᱟ ᱠᱟᱱᱟ᱾ ᱤᱥᱚᱨᱟᱜ ᱥᱟᱱᱟ ᱜᱮ ᱱᱚᱣᱟ ᱠᱟᱱᱟ, ᱡᱮᱢᱚᱱ ᱥᱟᱱᱟᱢ ᱦᱚᱲ ᱠᱚ ᱵᱟᱧᱪᱟᱣ᱾ ᱯᱨᱚᱛᱷᱚᱢ ᱛᱤᱢᱚᱛᱤ 2 ᱨᱮᱭᱟᱜ 4 ᱨᱮ ᱥᱚᱫᱚᱨ ᱟᱠᱟᱫ, ᱤᱥᱚᱨᱮ ᱢᱮᱱ ᱡᱚᱝ ᱠᱟᱱ ᱥᱟᱱᱟᱢ ᱦᱚᱲ ᱠᱚ ᱵᱟᱧᱪᱟᱣ ᱟᱨ ᱥᱟᱹᱨᱤᱭᱟᱜ ᱨᱮᱭᱟᱜ ᱵᱟᱰᱟᱭ ᱛᱤᱭᱳᱜ᱾ ᱱᱚᱰᱮ ᱱᱚᱣᱟ ᱠᱟᱛᱷᱟᱭ ᱥᱚᱫᱚᱨᱮᱜᱼᱟ ᱡᱮ ᱡᱮᱢᱚᱱ ᱥᱟᱱᱟᱢ ᱦᱚᱲ ᱠᱚ ᱵᱟᱧᱪᱟᱣ, ᱚᱱᱟ ᱥᱟᱶᱛᱮ ᱟᱨ ᱥᱟᱹᱨᱤᱭᱟᱜ ᱨᱮᱭᱟᱜ ᱠᱚ ᱵᱟᱰᱟᱭ ᱛᱤᱭᱳᱜ᱾ ᱫᱩᱞᱟᱹᱲᱤᱭᱟᱹ ᱠᱚ, ᱛᱮᱦᱮᱧᱟᱜ ᱥᱚᱢᱚᱭ ᱨᱮ ᱥᱟᱹᱨᱤᱭᱟᱜ ᱵᱟᱵᱚᱫ ᱛᱮᱭᱟᱜ ᱵᱟᱰᱟᱭ ᱞᱟᱹᱜᱤᱫ ᱛᱮ ᱚᱠᱚᱭᱟᱜ ᱦᱚᱸ ᱮᱱᱛᱮ ᱡᱤᱵᱚᱱ ᱨᱮ ᱵᱟᱭ ᱟᱹᱭᱩᱨᱮᱜᱼᱟ᱾ ᱪᱮᱫᱟᱜ ᱥᱮ ᱢᱟᱱᱣᱟ ᱞᱟᱹᱜᱤᱫ ᱨᱮ ᱢᱤᱫᱴᱟᱝ ᱵᱤᱨᱳᱫᱷᱤ ᱥᱚᱭᱛᱟᱱ ᱢᱮᱱᱟᱭᱟ, ᱡᱮᱢᱚᱱ ᱵᱟᱧᱪᱟᱣ ᱨᱮᱭᱟᱜ ᱦᱚᱨ ᱰᱟᱦᱟᱨ ᱨᱮ ᱟᱞᱚ ᱠᱚ ᱪᱟᱞᱟᱜ, ᱚᱱᱟ ᱞᱟᱹᱜᱤᱫ ᱛᱮ ᱩᱱᱠᱩᱣᱟᱜ ᱵᱩᱫ ᱟᱹᱠᱤᱞᱮ ᱧᱩᱛ ᱛᱟᱠᱚᱣᱟᱭ, ᱡᱮᱢᱚᱱ ᱵᱟᱧᱪᱟᱣ ᱨᱮᱭᱟᱜ ᱠᱟᱛᱷᱟ ᱚᱨᱛᱷᱟᱛ ᱡᱤᱥᱩ ᱢᱟᱹᱥᱤᱭᱟᱜ ᱠᱟᱛᱷᱟ ᱥᱮᱱ ᱟᱞᱚ ᱠᱚ ᱪᱟᱞᱟᱜ ᱢᱟ, ᱡᱤᱥᱩ ᱢᱟᱹᱥᱤ ᱥᱮᱱ ᱟᱞᱚ ᱠᱚ ᱪᱟᱞᱟᱜ ᱢᱟ᱾ ᱮᱱᱠᱷᱟᱱ ᱩᱱᱠᱩ ᱫᱚ ᱡᱮᱢᱚᱱ ᱥᱟᱹᱨᱤᱭᱟᱜ ᱜᱮ ᱟᱨᱚ ᱠᱚ ᱵᱟᱲᱟᱭ ᱫᱟᱲᱮᱭᱟᱜ᱾ ᱵᱮᱯᱟᱹᱛᱭᱟᱹᱣ ᱠᱚᱢᱟ ᱛᱮᱦᱮᱧ ᱱᱚᱣᱟ ᱫᱷᱟᱹᱨᱛᱤ ᱨᱮᱱ ᱦᱚᱲ ᱠᱚᱢᱟ ᱩᱱᱠᱩᱭ ᱵᱮᱫ ᱟᱠᱟᱫ ᱠᱚᱣᱟ᱾ ᱟᱹᱠᱤᱞ ᱜᱮᱭᱟᱱ, ᱵᱩᱫ ᱟᱹᱠᱤᱞ ᱩᱱᱠᱩᱣᱟᱜ ᱟᱸᱫᱷᱟ ᱟᱠᱟᱫ ᱛᱟᱠᱚ ᱠᱷᱟᱡ ᱡᱮᱢᱚᱱ ᱡᱤᱥᱩ ᱢᱟᱹᱥᱤᱭᱟᱜ ᱵᱷᱟᱜᱮ ᱥᱚᱢᱵᱟᱫ ᱨᱮᱭᱟᱜ ᱢᱟᱨᱥᱟᱞ ᱟᱞᱚ ᱠᱚ ᱵᱟᱲᱟᱭ ᱫᱟᱲᱮᱭᱟᱜ ᱢᱟ, ᱟᱞᱚ ᱠᱚ ᱪᱤᱱᱦᱟᱹᱣ ᱫᱟᱲᱮᱭᱟᱜ ᱢᱟ ᱥᱟᱹᱨᱤ ᱤᱥᱚᱨ ᱚᱠᱚᱭ ᱠᱟᱱᱟ ᱢᱮᱱᱛᱮ᱾ ᱢᱮᱱᱠᱷᱟᱱ ᱵᱤᱥᱣᱟᱹᱥᱤ ᱠᱚ ᱞᱟᱹᱜᱤᱫ ᱛᱮ ᱱᱚᱣᱟ ᱤᱥᱚᱨᱟᱜ ᱥᱟᱱᱟ ᱠᱟᱱᱟ, ᱡᱮᱢᱚᱱ ᱩᱱᱠᱩ ᱦᱚᱸ ᱥᱟᱹᱨᱤᱭᱟᱜ ᱠᱚ ᱵᱟᱰᱟᱭ ᱟᱨ ᱥᱟᱱᱟᱢ ᱦᱚᱲ ᱠᱚ ᱵᱟᱧᱪᱟᱣ ᱞᱟᱹᱜᱤᱫ ᱛᱮᱭᱟᱜ ᱥᱚᱱᱫᱮᱥ ᱡᱮᱢᱚᱱ ᱩᱱᱠᱩ ᱠᱚ ᱥᱮᱴᱮᱨ ᱠᱚ᱾ ᱟᱨ ᱚᱱᱟ ᱞᱟᱹᱜᱤᱫ ᱛᱮ ᱤᱥᱚᱨᱟᱜ ᱥᱟᱱᱟ ᱠᱟᱱᱟ᱾ ᱤᱥᱚᱨᱟᱜ ᱢᱚᱱᱮ ᱜᱮ ᱱᱚᱣᱟ ᱠᱟᱱᱟ, ᱡᱮᱢᱚᱱ ᱠᱚ ᱵᱟᱧᱪᱟᱣ, ᱚᱠᱚᱭ ᱦᱚᱸ ᱟᱞᱚ ᱠᱚ ᱱᱚᱥᱴᱚᱜ᱾ ᱢᱤᱫ ᱫᱤᱱ ᱦᱤᱞᱳᱜ ᱱᱚᱣᱟ ᱫᱷᱟᱹᱨᱛᱤ ᱨᱮ ᱡᱟᱦᱟᱸ ᱞᱮᱠᱟ ᱱᱚᱣᱟ ᱫᱷᱟᱹᱨᱛᱤ ᱧᱮᱞᱚᱜ ᱠᱟᱱᱟ, ᱚᱱᱠᱟ ᱵᱟᱝ ᱛᱟᱦᱮᱱᱟ᱾ ᱢᱤᱫ ᱫᱤᱱ ᱦᱤᱞᱳᱜ ᱱᱟᱥᱟᱜ᱾ ᱢᱮᱱᱠᱷᱟᱱ ᱤᱥᱚᱨ ᱵᱟᱵᱟ ᱥᱟᱱᱟᱢ ᱢᱟᱱᱣᱟ ᱠᱚ ᱞᱟᱹᱜᱤᱫ ᱛᱮ, ᱟᱡ ᱨᱮᱱ ᱦᱚᱲ ᱠᱚ ᱞᱟᱹᱜᱤᱫ ᱛᱮ ᱢᱤᱫᱴᱟᱝ ᱱᱟᱣᱟ ᱥᱮᱨᱢᱟ, ᱱᱟᱣᱟ ᱫᱷᱟᱹᱨᱛᱤᱭ ᱵᱮᱱᱟᱣᱟ᱾ ᱟᱨ ᱚᱸᱰᱮ ᱫᱚ ᱥᱩᱞᱩᱠ ᱨᱮᱭᱟᱜ ᱨᱟᱡᱽ ᱦᱩᱭᱩᱜᱼᱟ᱾ ᱟᱨ ᱚᱱᱟ ᱞᱟᱹᱜᱤᱫ ᱛᱮ ᱛᱮᱦᱮᱧ ᱤᱥᱚᱨᱟᱜ ᱥᱟᱱᱟ ᱯᱩᱨᱟᱹᱣ ᱞᱟᱹᱜᱤᱫ ᱛᱮ ᱡᱤᱥᱩ ᱢᱟᱹᱥᱤᱭᱟᱜ ᱵᱷᱟᱜᱮ ᱥᱚᱢᱵᱟᱫ, ᱵᱟᱝᱢᱟ ᱡᱤᱥᱩ ᱢᱟᱹᱥᱤᱭᱟᱹ ᱛᱮᱦᱮᱧ ᱵᱟᱧᱪᱟᱣ ᱞᱟᱹᱜᱤᱫ ᱛᱮ ᱡᱟᱦᱟᱸᱭ ᱯᱩᱨᱟᱹᱣ ᱟᱠᱟᱫ, ᱚᱱᱟ ᱨᱮ ᱯᱟᱹᱛᱭᱟᱹᱣ ᱞᱟᱹᱜᱤᱫ ᱛᱮ ᱥᱟᱱᱟᱢ ᱦᱚᱲ ᱠᱚᱭ ᱦᱩᱠᱩᱢ ᱟᱠᱚ ᱠᱟᱱᱟ, ᱥᱟᱱᱟᱢ ᱦᱚᱲ ᱠᱚᱭ ᱱᱮᱦᱚᱨ ᱟᱠᱚ ᱠᱟᱱᱟ, ᱥᱟᱱᱟᱢ ᱦᱚᱲ ᱠᱚᱭ ᱫᱩᱞᱟᱹᱲ ᱛᱮ ᱱᱚᱣᱟᱭ ᱱᱮᱦᱚᱨ ᱟᱠᱚ ᱠᱟᱱᱟ, ᱡᱮᱢᱚᱱ ᱯᱟᱹᱛᱭᱟᱹᱣ ᱠᱟᱛᱮ ᱟᱯᱮ ᱤᱧ ᱨᱮᱯᱮ ᱵᱟᱧᱪᱟᱣ᱾ ᱡᱚᱦᱚᱱ 3 ᱨᱮᱭᱟᱜ 16 ᱨᱮ ᱱᱚᱣᱟ ᱠᱟᱛᱷᱟ ᱥᱚᱫᱚᱨ, ᱮᱱᱛᱮ ᱤᱥᱚᱨ ᱫᱚ ᱫᱷᱟᱹᱨᱛᱤ ᱨᱮᱱ ᱠᱚ ᱱᱤᱱᱟᱹᱜ ᱮ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱᱮ ᱮᱢ ᱠᱮᱫᱮᱭᱟ᱾ ᱟᱨ ᱡᱟᱦᱟᱸᱭ ᱜᱮ ᱩᱱᱤ ᱨᱮ ᱯᱟᱹᱛᱭᱟᱹᱜᱼᱟ, ᱩᱱᱤ ᱫᱚ ᱵᱟᱭ ᱱᱟᱥᱟᱜᱼᱟ, ᱩᱱᱤ ᱫᱚ ᱵᱟᱭ ᱱᱚᱥᱴᱚᱜᱼᱟ, ᱩᱱᱤ ᱫᱚ ᱱᱚᱨᱚᱠ ᱛᱮ ᱵᱟᱭ ᱪᱟᱞᱟᱜᱼᱟ, ᱢᱮᱱᱠᱷᱟᱱ ᱡᱟᱭᱡᱩᱜᱽ ᱡᱤᱭᱚᱱᱮ ᱧᱟᱢᱟ᱾ ᱢᱮᱱᱠᱷᱟᱱ ᱚᱠᱚᱭ ᱵᱟᱭ ᱯᱟᱹᱛᱭᱟᱹᱜᱼᱟ, ᱟᱨ ᱩᱱᱠᱩ ᱞᱟᱹᱜᱤᱫ ᱫᱚ ᱵᱷᱚᱭᱚᱝᱠᱚᱨ ᱵᱤᱥᱚᱭ ᱠᱟᱱᱟ᱾ ᱟᱨ ᱩᱱᱠᱩ ᱫᱚ ᱡᱟᱭᱡᱩᱜᱽ ᱡᱤᱭᱚᱱ ᱫᱚ ᱵᱟᱠᱚ ᱧᱟᱢᱟ, ᱢᱮᱱᱠᱷᱟᱱ ᱡᱟᱭᱡᱩᱜᱽ ᱢᱚᱨᱚᱱ, ᱚᱨᱛᱷᱟᱛ ᱡᱟᱭᱡᱩᱜᱽ ᱡᱩᱜᱮ ᱡᱩᱜᱮ, ᱡᱟᱦᱟᱸ ᱫᱚ ᱢᱩᱪᱟᱹᱫ ᱜᱮ ᱵᱟᱹᱱᱩᱜ ᱟᱹᱱᱤᱡ, ᱩᱱᱠᱩ ᱫᱚ ᱱᱚᱨᱚᱠ ᱥᱮᱸᱜᱮᱞ ᱨᱮᱠᱚ ᱠᱷᱟᱫᱽᱞᱮᱜᱼᱟ᱾ ᱟᱨ ᱱᱚᱨᱚᱠ ᱥᱮᱸᱜᱮᱞ, ᱱᱚᱨᱚᱠ ᱫᱚ ᱤᱥᱚᱨ ᱵᱟᱵᱟ ᱢᱟᱱᱣᱟ ᱞᱟᱹᱜᱤᱫ ᱵᱟᱭ ᱵᱮᱱᱟᱣ ᱞᱟᱜᱼᱟ, ᱢᱮᱱᱠᱷᱟᱱ ᱟᱡ ᱨᱤᱱ ᱡᱟᱦᱟᱸ ᱤᱥᱚᱨ ᱵᱤᱨᱩᱫᱷ ᱛᱮ ᱛᱤᱸᱜᱩ ᱞᱮᱱ ᱫᱩᱛ ᱠᱚ ᱞᱟᱹᱜᱤᱫ ᱛᱮ, ᱥᱚᱭᱛᱟᱱ ᱟᱨ ᱟᱡ ᱨᱤᱱ ᱫᱩᱛ ᱠᱚ ᱞᱟᱹᱜᱤᱫ ᱛᱮ ᱵᱮᱱᱟᱣ ᱟᱠᱟᱫᱼᱟ᱾ ᱟᱨ ᱩᱱᱠᱩ ᱞᱟᱹᱜᱤᱫ ᱛᱮ ᱱᱚᱨᱚᱠ ᱠᱟᱱᱟ᱾ ᱢᱮᱱᱠᱷᱟᱱ ᱢᱟᱱᱣᱟ ᱡᱩᱫᱤ ᱟᱡᱟᱜ ᱱᱤᱡᱚ ᱤᱪᱪᱷᱟᱹ ᱛᱮ, ᱟᱨ ᱚᱱᱟᱛᱮ ᱢᱟᱱᱣᱟ ᱫᱚ ᱟᱡᱟᱜ ᱤᱪᱪᱷᱟᱹ ᱥᱚᱠᱛᱤ ᱮᱢ ᱠᱟᱣᱫᱮᱭᱟ, ᱠᱷᱩᱥᱤ ᱥᱣᱟᱫᱷᱤᱱ ᱟᱡ ᱠᱟᱱᱟᱭ, ᱚᱠᱟ ᱵᱷᱟᱜᱮ ᱚᱠᱟ ᱵᱟᱹᱲᱤᱡᱟᱜ ᱵᱟᱪᱷᱟᱣ ᱫᱟᱲᱮᱭᱟᱜᱼᱟ᱾ ᱟᱨ ᱚᱱᱟ ᱞᱟᱹᱜᱤᱫ ᱛᱮ ᱤᱥᱚᱨ ᱵᱟᱵᱟ ᱱᱚᱣᱟ ᱫᱷᱟᱹᱨᱛᱤ ᱨᱮ ᱡᱚᱛᱚᱣᱟᱜ ᱮ ᱥᱚᱫᱚᱨ ᱟᱠᱟᱫᱼᱟ᱾ ᱟᱢᱟᱜ ᱥᱟᱢᱱᱟ ᱨᱮ ᱵᱷᱟᱜᱮᱭᱟᱜ ᱵᱟᱹᱲᱤᱡᱟᱜ ᱮ ᱫᱚᱦᱚ ᱟᱠᱟᱫᱼᱟ, ᱢᱚᱨᱚᱱ ᱟᱨ ᱡᱤᱵᱚᱱ ᱟᱡ ᱮ ᱫᱚᱦᱚ ᱟᱠᱟᱫᱼᱟ, ᱟᱢ ᱚᱠᱟᱢ ᱵᱟᱪᱷᱟᱣᱟ? ᱟᱨ ᱚᱱᱟ ᱞᱟᱹᱜᱤᱫ ᱛᱮ ᱤᱥᱚᱨᱟᱜ ᱥᱟᱱᱟ ᱱᱚᱣᱟ ᱠᱟᱱᱟ, ᱡᱮᱢᱚᱱ ᱛᱮᱦᱮᱧ ᱵᱷᱟᱜᱮᱭᱟᱜ ᱟᱵᱚᱣᱟᱜ ᱛᱤᱨᱮ ᱢᱮᱱᱟᱜᱼᱟ, ᱢᱮᱱᱠᱷᱟᱱ ᱵᱷᱟᱜᱮ ᱜᱮᱠᱚ ᱵᱟᱪᱷᱟᱣ᱾ ᱡᱟᱦᱟᱸ ᱞᱮᱠᱟ ᱟᱫᱟᱢ ᱦᱚᱵᱟ ᱛᱟᱹᱠᱤᱱ, ᱮᱱᱛᱮ ᱤᱥᱚᱨ ᱵᱟᱵᱟ ᱩᱱᱠᱤᱱᱟᱜ ᱡᱤᱵᱚᱱ ᱨᱮ ᱫᱩᱞᱟᱹᱲ ᱛᱮ ᱚᱱᱟ ᱡᱚᱛᱚᱣᱟᱜ ᱠᱤᱱ ᱟᱛᱟᱝᱟ ᱢᱮᱱᱛᱮ ᱟᱨ ᱡᱚᱛᱚᱣᱟᱜ ᱠᱤᱱ ᱯᱩᱨᱟᱹᱣᱟ ᱢᱮᱱᱛᱮ ᱟᱥᱟ ᱞᱟᱜᱼᱟ, ᱢᱮᱱᱠᱷᱟᱱ ᱩᱱᱠᱤᱱ ᱫᱚᱠᱤᱱ ᱵᱮᱵᱟᱛᱟᱣ ᱠᱟᱜᱼᱟ᱾ ᱛᱚ ᱚᱱᱠᱟ ᱜᱮ ᱡᱮᱢᱚᱱ ᱱᱚᱣᱟ ᱫᱷᱟᱹᱨᱛᱤ ᱨᱮ ᱢᱟᱱᱣᱟ ᱟᱞᱚ ᱠᱚ ᱵᱮᱵᱟᱛᱟᱣ, ᱚᱱᱟ ᱞᱟᱹᱜᱤᱫ ᱛᱮ ᱥᱟᱱᱟᱢᱟᱜ ᱫᱩᱞᱟᱹᱲ ᱫᱚ ᱤᱥᱚᱨ ᱵᱟᱵᱟᱭ ᱥᱚᱫᱚᱨ ᱟᱠᱟᱫᱼᱟ ᱟᱨ ᱡᱤᱥᱩ ᱢᱟᱹᱥᱤ ᱨᱮ ᱚᱱᱟ ᱫᱚᱭ ᱮᱢ ᱟᱠᱟᱫᱼᱟ, ᱡᱮᱢᱚᱱ ᱡᱤᱥᱩ ᱨᱮ ᱯᱟᱹᱛᱭᱟᱹᱣ ᱠᱟᱛᱮ ᱚᱠᱚᱭ ᱦᱚᱸ ᱟᱞᱚ ᱠᱚ ᱱᱚᱥᱴᱚᱜ᱾ ᱚᱱᱟᱛᱮ ᱱᱚᱰᱮ ᱞᱟᱹᱭᱮᱜᱼᱟ ᱡᱮ ᱤᱥᱚᱨ ᱫᱚ ᱟᱡ ᱫᱩᱞᱟᱹᱲ ᱠᱮᱜᱼᱟᱭ, ᱥᱟᱱᱟᱢ ᱫᱷᱟᱹᱨᱛᱤᱭ ᱫᱩᱞᱟᱹᱲ ᱠᱮᱜᱼᱟ᱾ ᱟᱨ ᱚᱱᱟ ᱞᱟᱹᱜᱤᱫ ᱛᱮ ᱟᱡ ᱮᱠᱟ ᱯᱩᱛ ᱦᱚᱯᱚᱱᱮ ᱮᱢ ᱠᱮᱫᱮᱭᱟ᱾ ᱱᱚᱣᱟ ᱨᱮᱭᱟᱜ ᱚᱨᱛᱷᱚ ᱡᱤᱥᱩ ᱢᱟᱹᱥᱤ ᱡᱟᱦᱟᱸ ᱛᱤᱱᱟᱹᱜ ᱱᱚᱣᱟ ᱫᱷᱟᱹᱨᱛᱤ ᱨᱮ ᱫᱩᱠ ᱨᱟᱠᱟᱵ ᱠᱟᱛᱮ ᱠᱨᱩᱥ ᱠᱟᱴ ᱨᱮ ᱨᱟᱠᱟᱵ ᱮᱱᱟ ᱟᱨ ᱡᱤᱣᱮᱫ ᱵᱮᱨᱮᱫ ᱮᱱᱟ, ᱥᱟᱱᱟᱢᱟᱜ ᱠᱟᱹᱢᱤ ᱫᱚ ᱢᱟᱱᱣᱟ ᱨᱮᱭᱟᱜ ᱫᱩᱞᱟᱹᱲ, ᱤᱥᱚᱨᱟᱜ ᱫᱩᱞᱟᱹᱲ ᱨᱮᱭᱟᱜ ᱚᱱᱟ ᱫᱚ ᱠᱟᱹᱢᱤ ᱛᱮᱫ ᱠᱟᱱᱟ, ᱵᱟᱧᱪᱟᱣ ᱨᱮᱭᱟᱜ ᱯᱩᱨᱟᱹᱣ ᱛᱮᱫ ᱠᱟᱱᱟ᱾ ᱟᱨ ᱚᱱᱟ ᱵᱮᱜᱚᱨ ᱫᱚ ᱢᱟᱱᱣᱟ ᱛᱤᱥ ᱨᱮᱦᱚᱸ ᱵᱟᱭ ᱵᱟᱧᱪᱟᱣ ᱠᱚᱜᱼᱟ᱾ ᱢᱮᱱᱠᱷᱟᱱ ᱢᱤᱫᱴᱟᱝ ᱜᱮ ᱢᱟᱫᱽᱫᱷᱚᱢ ᱱᱚᱣᱟ ᱫᱷᱟᱹᱨᱛᱤ ᱨᱮ ᱮᱢ ᱠᱮᱜᱼᱟ, ᱡᱮᱢᱚᱱ ᱡᱤᱥᱩ ᱢᱟᱹᱥᱤ ᱨᱮ ᱯᱮ ᱯᱟᱹᱛᱭᱟᱹᱣ ᱟᱨ ᱯᱮ ᱵᱟᱧᱪᱟᱣ, ᱡᱟᱭᱡᱩᱜᱽ ᱡᱤᱭᱚᱱ ᱯᱮ ᱧᱟᱢ᱾ ᱤᱥᱚᱨᱟᱜ ᱥᱟᱱᱟ ᱜᱮ ᱱᱚᱣᱟ ᱠᱟᱱᱟ, ᱡᱮᱢᱚᱱ ᱥᱟᱱᱟᱢ ᱦᱚᱲ ᱠᱚ ᱥᱚᱱᱚᱛᱚᱜ, ᱚᱨᱛᱷᱟᱛ ᱩᱱᱠᱩ ᱯᱚᱵᱤᱛᱨᱚ ᱥᱮᱱ ᱠᱚ ᱟᱹᱭᱩᱨ ᱦᱚᱪᱚᱜ᱾ ᱟᱨ ᱚᱱᱟ ᱯᱚᱵᱤᱛᱨᱚ ᱥᱮᱱ ᱫᱚ ᱚᱠᱚᱭ ᱟᱹᱭᱩᱨ ᱵᱚᱣᱟᱭ? ᱵᱟᱭᱵᱮᱞ, ᱥᱚᱱᱚᱛ ᱯᱩᱛᱷᱤ ᱵᱟᱭᱵᱮᱞᱮ ᱞᱟᱹᱭᱟ ᱡᱮ ᱥᱚᱱᱚᱛ ᱟᱛᱢᱟ ᱟᱵᱚ ᱠᱚ ᱟᱹᱭᱩᱨ ᱵᱚᱣᱟ ᱥᱚᱱᱚᱛ ᱥᱮᱱ᱾ ᱟᱨ ᱩᱱᱤᱭᱟᱜ ᱟᱛᱢᱟ ᱛᱮ ᱪᱟᱲᱟᱱᱟ ᱠᱟᱛᱮ, ᱟᱡᱟᱜ ᱠᱟᱛᱷᱟ ᱞᱮᱠᱟᱛᱮ ᱡᱤᱵᱚᱱ ᱡᱟᱯᱚᱱ ᱠᱟᱛᱮ ᱟᱵᱚ ᱯᱚᱵᱤᱛᱨᱚ ᱥᱮᱱ ᱟᱵᱚ ᱠᱚ ᱟᱹᱭᱩᱨ ᱵᱚᱣᱟ᱾ ᱯᱨᱚᱛᱷᱚᱢ ᱛᱷᱮᱥᱟᱞᱳᱱᱤᱠ 4 ᱨᱮᱭᱟᱜ 3 ᱨᱮ ᱥᱚᱫᱚᱨᱟ, ᱮᱱᱛᱮ ᱟᱯᱮ ᱯᱮ ᱥᱚᱱᱚᱛ ᱦᱚᱪᱚᱜ, ᱱᱚᱣᱟ ᱜᱮ ᱤᱥᱚᱨᱟᱜ ᱢᱚᱱᱮ ᱫᱚ᱾ ᱟᱯᱮ ᱯᱮ ᱥᱚᱱᱚᱛ ᱦᱚᱪᱚᱜ, ᱤᱥᱚᱨᱟᱜ ᱱᱚᱣᱟ ᱢᱚᱱᱮ ᱠᱟᱱᱟ᱾ ᱟᱨ ᱚᱱᱟ ᱞᱟᱹᱜᱤᱫ ᱛᱮ ᱛᱮᱦᱮᱧ ᱟᱵᱚ ᱠᱚ ᱟᱵᱚᱣᱟᱜ ᱠᱩᱨᱩᱢᱩᱴᱩ ᱛᱮ ᱟᱵᱚ ᱛᱤᱥ ᱨᱮᱦᱚᱸ ᱵᱟᱵᱚ ᱥᱚᱱᱚᱛ ᱦᱚᱪᱚ ᱫᱟᱲᱮᱭᱟᱜᱼᱟ᱾ ᱢᱮᱱᱠᱷᱟᱱ ᱡᱤᱥᱩ ᱢᱟᱹᱥᱤᱭᱟᱜ ᱵᱚᱞᱤᱫᱟᱱ, ᱡᱤᱥᱩ ᱢᱟᱹᱥᱤᱭᱟᱜ ᱠᱟᱹᱢᱤ ᱦᱚᱛᱮᱛᱮ ᱟᱨ ᱡᱤᱥᱩ ᱢᱟᱹᱥᱤ ᱥᱟᱶ ᱛᱮᱜᱮ ᱟᱵᱚ ᱫᱚᱵᱚ, ᱩᱱᱤ ᱨᱮ ᱯᱟᱹᱛᱭᱟᱹᱣ ᱠᱟᱛᱮ ᱜᱮ ᱟᱵᱚ ᱵᱚ ᱥᱚᱱᱚᱛᱚᱜ ᱠᱟᱱᱟ᱾ ᱯᱟᱹᱦᱤᱞ ᱯᱟᱛᱨᱟᱥ 1 ᱨᱮᱭᱟᱜ 14 ᱠᱷᱚᱱᱟᱜ 19 ᱨᱮ ᱚᱞ ᱟᱠᱟᱱᱟ ᱡᱮ, ᱦᱩᱠᱩᱢ ᱵᱟᱛᱟᱣ ᱜᱤᱫᱽᱨᱟᱹ ᱠᱚ ᱦᱩᱭᱩᱜ ᱛᱮ ᱵᱤᱱ ᱵᱟᱰᱟᱭ ᱡᱚᱠᱷᱮᱡ ᱨᱮᱭᱟᱜ ᱟᱯᱮᱭᱟᱜ ᱯᱟᱹᱦᱤᱞ ᱛᱮᱭᱟᱜ ᱵᱟᱹᱲᱤᱡ ᱥᱟᱱᱟ ᱠᱚ ᱞᱮᱠᱟ ᱟᱞᱚᱯᱮ ᱰᱷᱚᱵᱚᱜᱼᱟ᱾ ᱢᱮᱱᱠᱷᱟᱱ ᱦᱚᱦᱚ ᱟᱠᱟᱫ ᱯᱮ ᱥᱚᱱᱚᱛ ᱠᱟᱱ ᱞᱮᱠᱟ ᱟᱯᱮ ᱦᱚᱸ ᱡᱚᱛᱚ ᱪᱟᱞ ᱪᱚᱞᱚᱱ ᱨᱮ ᱥᱚᱱᱚᱛ ᱦᱩᱭᱩᱜ ᱯᱮ᱾ ᱮᱱᱛᱮ ᱚᱞ ᱟᱠᱟᱱᱟ, ᱥᱚᱱᱚᱛ ᱦᱩᱭᱩᱜ ᱯᱮ, ᱮᱱᱛᱮ ᱤᱧ ᱜᱤᱧ ᱥᱚᱱᱚᱛ ᱜᱮᱭᱟ᱾ ᱟᱨ ᱵᱟᱵᱟ ᱢᱮᱱᱛᱮ ᱩᱱᱤ ᱯᱮ ᱫᱚᱦᱟᱭ ᱠᱟᱱ ᱠᱷᱟᱱ, ᱚᱠᱚᱭ ᱵᱮᱜᱚᱨ ᱦᱚᱲᱟᱜ ᱢᱮᱫᱦᱟ ᱧᱮᱞᱛᱮ ᱵᱤᱪᱟᱹᱨᱮᱫ ᱢᱤᱢᱤᱫ ᱦᱚᱲᱟᱜ ᱠᱟᱹᱢᱤ ᱞᱮᱠᱟᱜᱮ, ᱮᱸᱰᱮᱠᱷᱟᱱ ᱟᱯᱮᱭᱟᱜ ᱩᱯᱟᱹᱨᱤᱭᱟᱹ ᱛᱟᱦᱮᱱ ᱚᱠᱛᱮ ᱫᱚ ᱵᱚᱛᱚᱨ ᱥᱟᱞᱟᱜ ᱠᱷᱮᱢᱟᱣ ᱯᱮ᱾ ᱟᱨ ᱚᱱᱟ ᱫᱚ ᱱᱚᱣᱟ ᱯᱮ ᱵᱟᱰᱟᱭᱮᱫ ᱛᱮ, ᱵᱟᱝᱢᱟ ᱟᱯᱮ ᱫᱚ ᱦᱟᱯᱲᱟᱢ ᱠᱚ ᱠᱷᱚᱱ ᱪᱟᱞ ᱟᱹᱜᱩᱣᱟᱫ ᱯᱮ ᱟᱹᱣᱲᱤᱭᱟᱜ ᱪᱟᱞ ᱪᱚᱞᱚᱱ ᱠᱷᱚᱱ ᱢᱟᱨᱟᱣ ᱛᱤᱡ ᱛᱮ ᱠᱤᱨᱤᱧ ᱪᱷᱟᱰᱟᱣ, ᱢᱮᱛᱟᱜ ᱢᱮ, ᱨᱩᱯᱟᱹ ᱥᱮ ᱥᱚᱱᱟ ᱛᱮᱫᱚ ᱵᱟᱝ ᱯᱮ ᱠᱤᱨᱤᱧ ᱪᱷᱟᱰᱟᱣ ᱟᱠᱟᱱᱟ, ᱢᱮᱱᱠᱷᱟᱱ ᱟᱹᱰᱤ ᱫᱟᱢᱟᱱ ᱢᱟᱭᱟᱢ ᱛᱮ, ᱢᱤᱫᱴᱮᱡ ᱱᱤᱯᱷᱩᱴ ᱟᱨ ᱵᱮᱫᱟᱜᱽ ᱵᱷᱮᱰᱟ ᱦᱚᱯᱚᱱ ᱨᱮᱭᱟᱜ ᱞᱮᱠᱟᱱᱟᱜ ᱛᱮ, ᱢᱮᱛᱟᱜ ᱢᱮ, ᱢᱟᱹᱥᱤᱭᱟᱜ ᱛᱮᱜᱮ᱾ ᱩᱱᱤ ᱢᱟ ᱫᱷᱟᱹᱨᱛᱤ ᱨᱮᱭᱟᱜ ᱨᱮᱦᱮᱫ ᱟᱹᱣᱨᱤ ᱠᱷᱚᱱᱮ ᱵᱟᱰᱟᱭ ᱞᱟᱦᱟ ᱞᱮᱱ, ᱢᱮᱱᱠᱷᱟᱱ ᱫᱤᱱ ᱠᱚ ᱨᱮᱭᱟᱜ ᱥᱮᱥᱟ ᱥᱮᱥᱤ ᱨᱮ ᱟᱯᱮ ᱠᱷᱟᱹᱛᱤᱨ ᱛᱮ ᱥᱚᱫᱚᱨ ᱮᱱᱟᱭ᱾ ᱫᱩᱞᱟᱹᱲᱤᱭᱟᱹ ᱠᱚ, ᱱᱚᱰᱮ ᱱᱚᱣᱟ ᱠᱟᱛᱷᱟᱭ ᱥᱚᱫᱚᱨᱮᱜᱼᱟ ᱡᱮ ᱟᱵᱚ ᱥᱟᱱᱟᱢ ᱠᱚ ᱛᱮᱦᱮᱧ ᱯᱨᱚᱵᱷᱩ ᱴᱷᱮᱱ ᱥᱚᱱᱚᱛᱚᱜ ᱥᱚᱫᱚᱨ ᱞᱟᱹᱜᱤᱫ ᱛᱮ ᱯᱨᱚᱵᱷᱩ ᱡᱤᱥᱩ ᱢᱟᱹᱥᱤ ᱪᱮᱫ ᱮ ᱪᱤᱠᱟᱹ ᱟᱠᱟᱫ? ᱡᱟᱦᱟᱸ ᱫᱚ ᱢᱤᱫᱴᱟᱝ ᱥᱚᱢᱚᱭ ᱛᱟᱦᱮᱸ ᱞᱮᱱᱟ, ᱢᱟᱱᱣᱟ ᱠᱚ ᱵᱷᱮᱰᱟ ᱦᱚᱯᱚᱱ ᱫᱟᱲᱮ ᱛᱮ ᱟᱠᱚᱣᱟᱜ ᱠᱟᱹᱭ ᱤᱠᱟᱹ ᱞᱟᱹᱜᱤᱫ ᱛᱮ, ᱟᱠᱚᱣᱟᱜ ᱠᱟᱹᱭ ᱫᱟᱯᱟᱞ ᱞᱟᱹᱜᱤᱫ ᱛᱮᱠᱚ ᱠᱩᱨᱩᱢᱩᱴᱩᱭᱮᱫ ᱛᱟᱦᱮᱸᱫ ᱟᱨ ᱫᱟᱲᱮ ᱥᱟᱢᱟᱝ ᱛᱟᱦᱮᱸᱫ ᱟᱨ ᱢᱟᱭᱟᱢ ᱠᱚ ᱡᱚᱨᱚᱭᱮᱫ ᱛᱟᱦᱮᱸᱫ᱾ ᱢᱮᱱᱠᱷᱟᱱ ᱱᱚᱣᱟ ᱥᱮᱥᱟ ᱥᱮᱥᱤ ᱚᱠᱛᱚ ᱨᱮ ᱯᱨᱚᱵᱷᱩ ᱡᱤᱥᱩ ᱢᱟᱹᱥᱤ ᱢᱤᱫ ᱫᱷᱟᱣ ᱜᱮ ᱟᱨ ᱱᱤᱯᱷᱩᱴ ᱵᱮᱫᱟᱜᱽ ᱥᱚᱱᱚᱛ ᱢᱟᱭᱟᱢ ᱫᱟᱲᱮ ᱠᱟᱛᱮ ᱟᱵᱚ ᱥᱟᱱᱟᱢ ᱠᱚᱭ ᱠᱤᱨᱤᱧ ᱪᱷᱟᱰᱟᱣ ᱠᱮᱫ ᱵᱚᱱᱟ᱾ ᱟᱨ ᱛᱮᱦᱮᱧ ᱤᱥᱥᱚᱨ ᱥᱟᱢᱱᱟ ᱛᱮ ᱟᱵᱚ ᱠᱚ ᱟᱹᱜᱩ ᱠᱮᱫ ᱵᱚᱱᱟ, ᱡᱮᱢᱚᱱ ᱩᱱᱤ ᱟᱵᱚ ᱠᱚ ᱥᱚᱱᱚᱛ ᱞᱮᱠᱟᱛᱮ, ᱟᱵᱚ ᱠᱚ ᱥᱟᱯᱷᱟ ᱞᱮᱠᱟᱛᱮ ᱥᱚᱫᱚᱨ ᱵᱚᱱ᱾ ᱟᱨ ᱚᱱᱟ ᱞᱟᱹᱜᱤᱫ ᱛᱮᱜᱮ ᱤᱥᱥᱚᱨᱟᱜ ᱱᱤᱯᱷᱩᱴ ᱢᱟᱭᱟᱢ ᱛᱮᱦᱮᱧ ᱢᱟᱹᱥᱤ ᱡᱤᱥᱩ ᱛᱮᱜᱮ, ᱛᱮᱦᱮᱧ ᱡᱤᱥᱩ ᱢᱟᱹᱥᱤ ᱨᱮ ᱯᱟᱹᱛᱭᱟᱹᱣ ᱛᱮ ᱟᱵᱚᱣᱟᱜ ᱥᱟᱱᱟᱢᱟᱜ ᱤᱥᱥᱚᱨᱟᱜ ᱥᱟᱢᱱᱟ ᱨᱮ ᱟᱵᱚᱣᱟᱜ ᱥᱚᱫᱚᱨᱚᱜ ᱠᱟᱱᱟ ᱡᱮ ᱟᱵᱚ ᱫᱚ ᱥᱚᱱᱚᱛ ᱜᱮᱭᱟᱵᱚ ᱢᱮᱱᱛᱮ᱾ ᱢᱮᱱᱠᱷᱟᱱ ᱵᱟᱭᱵᱮᱞ ᱵᱚ ᱵᱟᱰᱟᱭ ᱜᱮᱭᱟ, ᱥᱟᱱᱟᱢ ᱦᱚᱲ ᱠᱚ ᱠᱟᱹᱭ ᱠᱟᱫᱟ, ᱤᱥᱥᱚᱨ ᱴᱷᱮᱱ ᱠᱷᱚᱱ ᱫᱚ ᱥᱟᱦᱟ ᱥᱟᱺᱜᱤᱧ ᱠᱟᱱᱟ᱾ ᱢᱮᱱᱠᱷᱟᱱ ᱡᱤᱥᱩ ᱢᱟᱹᱥᱤᱭᱟᱜ ᱢᱟᱭᱟᱢ ᱛᱮᱦᱮᱧ ᱟᱵᱚ ᱠᱚ ᱡᱚᱛᱚ ᱠᱚ ᱤᱥᱥᱚᱨ ᱵᱟᱵᱟ ᱴᱷᱮᱱᱮ ᱥᱟᱠᱷᱟᱛ ᱮᱫ ᱵᱚᱱᱟ, ᱤᱥᱥᱚᱨ ᱵᱟᱵᱟ ᱛᱩᱞᱩᱡ ᱮ ᱢᱤᱫ ᱮᱫ ᱵᱚᱱᱟ᱾ ᱟᱨ ᱛᱮᱦᱮᱧ ᱤᱥᱥᱚᱨ ᱵᱟᱵᱟ ᱴᱷᱮᱱ ᱪᱟᱞᱟᱣ ᱞᱟᱹᱜᱤᱫ ᱛᱮ ᱢᱤᱫᱴᱟᱝ ᱫᱟᱲᱮ, ᱥᱟᱢᱚᱨᱛᱷ ᱟᱨ ᱥᱟᱱᱟᱢᱟᱜ ᱟᱭ ᱩᱱᱤ ᱫᱚᱭ ᱯᱮᱨᱮᱡ᱾ ᱟᱨ ᱚᱱᱟ ᱞᱟᱹᱜᱤᱫ ᱛᱮ ᱛᱮᱦᱮᱧ ᱟᱵᱚ ᱠᱚ ᱥᱚᱱᱚᱛ ᱥᱮᱱ ᱟᱵᱚ ᱠᱚ ᱞᱟᱦᱟᱜ ᱡᱟᱹᱨᱩᱲᱟᱜ ᱠᱟᱱᱟ᱾ ᱟᱨ ᱱᱚᱣᱟ ᱜᱮ ᱤᱥᱥᱚᱨᱟᱜ ᱢᱚᱱᱮ ᱠᱟᱱᱟ ᱢᱮᱱᱛᱮ ᱵᱟᱭᱵᱮᱞ ᱮ ᱥᱚᱫᱚᱨᱮᱜᱼᱟ᱾ ᱤᱥᱥᱚᱨᱟᱜ ᱥᱟᱱᱟ ᱠᱟᱱᱟ ᱡᱮᱢᱚᱱ ᱥᱟᱱᱟᱢ ᱢᱟᱱᱣᱟ ᱠᱚ ᱵᱷᱟᱜᱮ ᱠᱚ ᱠᱟᱹᱢᱤ᱾ ᱯᱟᱹᱦᱤᱞ ᱯᱤᱛᱨᱚᱥ 2 ᱨᱮᱭᱟᱜ 15 ᱨᱮ ᱚᱞ ᱟᱠᱟᱱᱟ, ᱮᱱᱛᱮ ᱱᱚᱝᱠᱟᱱ ᱠᱟᱱ ᱜᱮᱭᱟ ᱤᱥᱥᱚᱨᱟᱜ ᱢᱚᱱᱮ ᱫᱚ, ᱡᱮᱢᱚᱱ ᱵᱷᱟᱜᱮ ᱠᱟᱹᱢᱤ ᱛᱮ ᱵᱮᱵᱩᱡᱽ ᱦᱚᱲ ᱠᱚᱣᱟᱜ ᱟᱹᱞ ᱵᱩᱫᱟᱹᱜ ᱛᱮ ᱯᱮ ᱛᱮᱫ ᱛᱟᱠᱚ᱾ ᱚᱨᱛᱷᱟᱛ ᱛᱮᱦᱮᱧ ᱵᱷᱟᱜᱮ ᱠᱟᱹᱢᱤ ᱦᱚᱛᱮᱛᱮ ᱟᱨ ᱡᱟᱦᱟᱸ ᱱᱚᱣᱟ ᱫᱷᱟᱹᱨᱛᱤ ᱨᱮ ᱟᱭᱢᱟ ᱢᱟᱱᱣᱟ ᱡᱟᱦᱟᱸ ᱢᱟᱹᱱᱢᱤ ᱠᱚ ᱤᱫᱤ ᱠᱟᱛᱮ ᱟᱭᱢᱟ ᱠᱟᱛᱷᱟ ᱠᱚ ᱨᱚᱲᱮᱫ, ᱟᱨ ᱩᱱᱠᱩᱣᱟᱜ ᱢᱚᱪᱟ ᱡᱮᱢᱚᱱ ᱵᱚᱱᱫᱚᱜ ᱞᱟᱹᱜᱤᱫ ᱛᱮ ᱢᱮᱱᱮᱫᱼᱟᱭ ᱡᱮ ᱡᱮᱢᱚᱱ ᱵᱷᱟᱜᱮ ᱠᱟᱹᱢᱤ ᱦᱚᱛᱮᱛᱮ ᱮᱱᱛᱮ ᱤᱥᱥᱚᱨᱟᱜ ᱥᱟᱱᱟ ᱯᱮ ᱯᱩᱨᱟᱹᱣ᱾ ᱫᱩᱞᱟᱹᱲᱤᱭᱟᱹ ᱠᱚ, ᱛᱮᱦᱮᱧ ᱱᱚᱣᱟ ᱫᱷᱟᱹᱨᱛᱤ ᱨᱮ ᱥᱩᱵᱩᱫ ᱥᱩᱵᱩᱫ ᱢᱟᱱᱣᱟ ᱢᱮᱱᱟᱜ ᱠᱚᱣᱟ, ᱢᱮᱱᱠᱷᱟᱱ ᱚᱱᱟ ᱢᱩᱫᱽ ᱠᱷᱚᱱᱟᱜ ᱦᱚᱸ ᱡᱚᱛᱚ ᱢᱟᱱᱣᱟ ᱟᱠᱚᱣᱟᱜ ᱥᱤᱨᱡᱟᱹᱣ ᱨᱮᱭᱟᱜ ᱩᱫᱽᱫᱮᱥᱥᱚ ᱵᱟᱠᱚ ᱵᱟᱰᱟᱭ ᱫᱟᱲᱮᱭᱟᱜ ᱠᱟᱱᱟ᱾ ᱢᱮᱱᱠᱷᱟᱱ ᱵᱟᱭᱵᱮᱞ ᱯᱩᱛᱷᱤ ᱱᱚᱣᱟᱭ ᱥᱚᱫᱚᱨᱮᱜᱼᱟ, ᱡᱮᱢᱚᱱ ᱱᱚᱣᱟ ᱫᱷᱟᱹᱨᱛᱤ ᱨᱮ ᱡᱟᱦᱟᱸ ᱞᱮᱠᱟ ᱠᱚ ᱨᱚᱲᱮᱫ ᱟᱨ ᱩᱱᱠᱩᱣᱟᱜ ᱠᱟᱛᱷᱟ ᱡᱮᱢᱚᱱ ᱯᱮ ᱵᱚᱱᱫ ᱫᱟᱲᱮᱭᱟᱜ, ᱚᱱᱟ ᱞᱟᱹᱜᱤᱫ ᱛᱮ ᱟᱯᱮᱭᱟᱜ ᱵᱷᱟᱜᱮ ᱠᱟᱹᱢᱤ ᱦᱚᱛᱮᱛᱮ ᱩᱱᱠᱩᱣᱟᱜ ᱢᱚᱪᱟ ᱵᱚᱱᱫ ᱦᱩᱭᱩᱜ ᱛᱟᱯᱮᱭᱟ᱾ ᱟᱨ ᱩᱱᱠᱩ ᱫᱚ ᱵᱮᱵᱩᱡᱽ ᱦᱚᱲ ᱠᱟᱱᱟ ᱠᱚ, ᱟᱨ ᱩᱱᱠᱩᱣᱟᱜ ᱢᱚᱪᱟ ᱵᱚᱱᱫ ᱞᱟᱹᱜᱤᱫ ᱛᱮᱫᱚ ᱢᱮᱱᱠᱷᱟᱱ ᱵᱷᱟᱜᱮ ᱠᱟᱹᱢᱤ ᱡᱟᱹᱨᱩᱲ ᱠᱟᱱ ᱜᱮᱭᱟ᱾ ᱚᱱᱟᱛᱮ ᱵᱤᱥᱣᱟᱹᱥᱤ ᱯᱟᱹᱛᱭᱟᱹᱣ ᱠᱚ ᱞᱟᱹᱜᱤᱫ ᱛᱮ ᱱᱚᱣᱟ ᱠᱟᱛᱷᱟᱭ ᱥᱚᱫᱚᱨ ᱟᱠᱟᱫ ᱡᱮ ᱤᱥᱚᱨᱟᱜ ᱥᱟᱱᱟ ᱠᱟᱱᱟ ᱡᱮᱢᱚᱱ ᱟᱯᱮ ᱵᱷᱟᱜᱮ ᱠᱚ ᱠᱟᱹᱢᱤ᱾ ᱮᱯᱷᱤᱥᱤ 2 ᱨᱮ 8 ᱠᱷᱚᱱᱟᱜ 10 ᱨᱮᱦᱚᱸ ᱱᱚᱣᱟ ᱠᱟᱛᱷᱟᱭ ᱥᱚᱫᱚᱨᱮᱜᱼᱟ᱾ ᱮᱱᱛᱮ ᱫᱟᱭᱟ ᱛᱮᱯᱮ ᱵᱟᱧᱪᱟᱣ ᱟᱠᱟᱱᱟ, ᱵᱤᱥᱣᱟᱹᱥ ᱛᱮ, ᱟᱨ ᱚᱱᱟ ᱫᱚ ᱟᱯᱮ ᱠᱷᱚᱱᱟᱜ ᱫᱚ ᱵᱟᱝ ᱠᱟᱱᱟ, ᱤᱥᱥᱚᱨᱟᱜ ᱫᱟᱱ ᱠᱟᱱᱟ, ᱟᱨ ᱠᱟᱹᱢᱤ ᱛᱮᱭᱟᱜ ᱦᱚᱸ ᱵᱟᱝ ᱠᱟᱱᱟ, ᱡᱮᱢᱚᱱ ᱚᱠᱚᱭ ᱦᱚᱸ ᱟᱞᱚ ᱠᱚ ᱥᱟᱨᱦᱟᱜ᱾ ᱩᱱᱤᱭᱟᱜ ᱠᱟᱹᱢᱤᱭᱟᱜ ᱠᱟᱱᱟ ᱵᱚᱱ ᱮᱱᱛᱮ ᱢᱟᱹᱥᱤ ᱡᱤᱥᱩ ᱨᱮ ᱥᱤᱨᱡᱟᱹᱣ ᱟᱠᱟᱱ ᱵᱷᱟᱜᱮ ᱠᱟᱹᱢᱤ ᱠᱚ ᱞᱟᱹᱜᱤᱫ᱾ ᱚᱱᱮ ᱚᱱᱟ ᱠᱚ ᱤᱥᱥᱚᱨ ᱫᱚᱭ ᱛᱮᱭᱟᱨ ᱞᱟᱦᱟ ᱞᱮᱫ, ᱡᱮᱢᱚᱱ ᱚᱱᱟ ᱠᱚᱨᱮ ᱫᱷᱩᱨᱟᱹᱣ ᱟᱠᱟᱱ ᱵᱚᱱ ᱛᱟᱦᱮᱱ᱾ ᱱᱚᱰᱮ 10 ᱯᱚᱫ ᱨᱮ ᱱᱚᱣᱟ ᱠᱟᱛᱷᱟᱭ ᱥᱚᱫᱚᱨᱮᱜᱼᱟ ᱡᱮ, ᱟᱨ ᱱᱚᱣᱟ ᱞᱟᱹᱜᱤᱫ ᱛᱮᱵᱚ ᱥᱤᱨᱡᱟᱹᱣ ᱟᱠᱟᱱᱟ ᱡᱮᱢᱚᱱ ᱵᱷᱟᱜᱮ ᱠᱟᱹᱢᱤ ᱠᱚ ᱞᱟᱹᱜᱤᱫ ᱚᱱᱮ ᱚᱱᱟ ᱠᱚ ᱤᱥᱥᱚᱨ ᱫᱚᱭ ᱛᱮᱭᱟᱨ ᱞᱟᱦᱟ ᱞᱟᱜᱼᱟᱭ, ᱡᱮᱢᱚᱱ ᱚᱱᱟ ᱠᱚᱨᱮ ᱫᱷᱩᱨᱟᱹᱣ ᱟᱠᱟᱱ ᱵᱚᱱ ᱛᱟᱦᱮᱱ᱾ ᱢᱟᱹᱱᱢᱤᱭᱟᱜ ᱥᱤᱨᱡᱚᱱ ᱨᱮᱭᱟᱜ ᱩᱫᱽᱫᱮᱥᱥᱚ ᱱᱚᱰᱮ ᱥᱚᱫᱚᱨᱮᱜᱼᱟᱭ ᱡᱮ ᱤᱥᱥᱚᱨᱟᱜ ᱥᱟᱱᱟ ᱠᱟᱱᱟ ᱪᱮᱫ? ᱡᱮᱢᱚᱱ ᱵᱷᱟᱜᱮ ᱠᱟᱹᱢᱤ ᱨᱮ ᱫᱷᱩᱨᱟᱹᱣ ᱟᱠᱟᱱ ᱵᱚ ᱛᱟᱦᱮᱱ, ᱚᱱᱟ ᱞᱟᱹᱜᱤᱫ ᱛᱮᱵᱚ ᱥᱤᱨᱡᱟᱹᱣ ᱟᱠᱟᱱᱟ᱾ ᱟᱨ ᱚᱱᱟ ᱞᱟᱹᱜᱤᱫ ᱛᱮ ᱤᱥᱥᱚᱨᱟᱜ ᱡᱳᱡᱚᱱᱟ ᱛᱟᱦᱮᱸ ᱞᱮᱱᱟ ᱡᱮᱢᱚᱱ ᱫᱟᱭᱟ ᱛᱮᱯᱮ ᱵᱟᱧᱪᱟᱣ ᱟᱨ ᱡᱤᱥᱩ ᱢᱟᱹᱥᱤ ᱨᱮ ᱯᱟᱹᱛᱭᱟᱹᱣ ᱦᱚᱛᱮᱛᱮ᱾ ᱟᱨ ᱚᱱᱟ ᱫᱚ ᱫᱟᱱ ᱠᱟᱱᱟ, ᱟᱨ ᱚᱱᱟ ᱫᱚ ᱟᱵᱚᱣᱟᱜ ᱠᱩᱨᱩᱢᱩᱴᱩ ᱫᱚ ᱵᱟᱝ ᱠᱟᱱᱟ᱾ ᱟᱨ ᱚᱱᱟ ᱞᱟᱹᱜᱤᱫ ᱛᱮ ᱱᱚᱣᱟ ᱫᱷᱟᱹᱨᱛᱤ ᱨᱮ ᱢᱤᱫᱴᱟᱝ ᱥᱟᱹᱨᱤ ᱵᱟᱧᱪᱟᱣ ᱤᱥᱥᱚᱨᱟᱜ ᱡᱳᱡᱚᱱᱟ ᱛᱟᱦᱮᱸ ᱠᱟᱱᱟ, ᱡᱮᱢᱚᱱ ᱥᱟᱹᱨᱤ ᱵᱟᱧᱪᱟᱣ ᱦᱚᱛᱮᱛᱮ ᱢᱟᱱᱣᱟ ᱵᱷᱟᱜᱮ ᱠᱟᱹᱢᱤ ᱛᱮᱠᱚ ᱞᱟᱦᱟᱜ, ᱵᱟᱝ ᱫᱚ ᱵᱷᱟᱜᱮ ᱠᱟᱹᱢᱤ ᱛᱮ ᱩᱱᱠᱩ ᱵᱟᱧᱪᱟᱣ ᱥᱮᱱ ᱠᱚ ᱞᱟᱦᱟᱜ, ᱢᱮᱱᱠᱷᱟᱱ ᱯᱟᱹᱛᱭᱟᱹᱣ ᱛᱮ ᱛᱮᱦᱮᱧ ᱟᱵᱚ ᱵᱚ ᱵᱟᱧᱪᱟᱜ ᱠᱟᱱᱟ ᱡᱤᱥᱩ ᱢᱟᱹᱥᱤ ᱨᱮ ᱯᱟᱹᱛᱭᱟᱹᱣ ᱠᱟᱛᱮ᱾ ᱟᱨ ᱚᱱᱟ ᱫᱚ ᱟᱵᱚᱣᱟᱜ ᱠᱩᱲᱟᱹᱭ ᱠᱟᱱᱟ, ᱵᱟᱝ ᱫᱚ ᱚᱱᱟ ᱫᱚ ᱨᱮᱡᱟᱞᱴ ᱠᱟᱱᱟ᱾ ᱟᱨ ᱚᱱᱟ ᱨᱮᱭᱟᱜ ᱡᱟᱦᱟᱸ ᱫᱚ ᱤᱥᱥᱚᱨ ᱵᱟᱵᱟᱣᱟᱜ ᱢᱚᱱᱮ ᱥᱟᱱᱟ ᱯᱩᱨᱟᱹᱣ ᱞᱟᱹᱜᱤᱫ ᱛᱮ ᱟᱵᱚ ᱫᱚ ᱵᱷᱟᱜᱮ ᱠᱟᱹᱢᱤ ᱥᱮᱱ ᱵᱚ ᱪᱟᱞᱟᱜ ᱠᱟᱱᱟ᱾ ᱛᱮᱦᱮᱧ ᱡᱟᱦᱟᱸ ᱞᱮᱠᱟ ᱟᱭᱢᱟ ᱫᱷᱚᱨᱚᱢ ᱦᱚᱲ ᱠᱟᱛᱷᱟ ᱱᱚᱣᱟ ᱠᱚ ᱥᱚᱫᱚᱨᱟ ᱡᱮ ᱵᱷᱟᱜᱮᱭᱟᱜ ᱮᱢ ᱠᱟᱹᱢᱤ ᱞᱮᱠᱷᱟᱱ ᱮᱱᱛᱮ ᱥᱮᱨᱢᱟ ᱛᱮᱢ ᱪᱟᱞᱟᱜᱼᱟ ᱢᱮᱱᱛᱮ, ᱟᱢᱟᱜ ᱠᱟᱹᱭ ᱟᱹᱭᱠᱟᱹᱜᱼᱟ ᱢᱮᱱᱛᱮ᱾ ᱢᱮᱱᱠᱷᱟᱱ ᱵᱟᱭᱵᱮᱞ ᱱᱚᱰᱮ ᱠᱟᱛᱷᱟᱭ ᱥᱚᱫᱚᱨᱮᱜᱼᱟ ᱡᱮ ᱵᱟᱧᱪᱟᱣ ᱫᱚ ᱠᱮᱵᱚᱞ ᱯᱟᱹᱛᱭᱟᱹᱣ ᱦᱚᱛᱮ ᱛᱮ ᱥᱚᱢᱵᱷᱚᱵᱚᱜᱼᱟ᱾ ᱟᱨ ᱚᱱᱟ ᱫᱚ ᱢᱤᱫᱴᱟᱝ ᱫᱟᱱ ᱠᱟᱱᱟ, ᱚᱱᱟ ᱫᱚ ᱡᱟᱦᱟᱱᱟᱜ ᱠᱟᱹᱢᱤ ᱛᱮᱭᱟᱜ ᱠᱩᱲᱟᱹᱭ ᱞᱮᱠᱟᱱᱟᱜ ᱫᱚ ᱵᱟᱝ ᱠᱟᱱᱟ᱾ ᱟᱨ ᱚᱱᱟ ᱫᱚ ᱢᱤᱫᱴᱟᱝ ᱫᱟᱱ ᱠᱟᱱ ᱠᱷᱟᱹᱛᱤᱨ ᱛᱮ ᱛᱮᱦᱮᱧ ᱤᱥᱥᱚᱨᱟᱜ ᱫᱩᱞᱟᱹᱲ ᱟᱵᱚ ᱨᱮ ᱱᱤᱱᱟᱹᱜ ᱜᱮ ᱥᱚᱫᱚᱨ ᱟᱠᱟᱱᱟ ᱡᱮ ᱟᱵᱚ ᱫᱚ ᱛᱮᱦᱮᱧ ᱫᱟᱱ ᱛᱮ ᱵᱟᱧᱪᱟᱣ ᱵᱚ ᱧᱟᱢ ᱟᱠᱟᱫ ᱠᱷᱟᱹᱛᱤᱨ ᱛᱮ ᱛᱮᱦᱮᱧ ᱵᱷᱟᱜᱮ ᱠᱟᱹᱢᱤ ᱥᱮᱱ ᱵᱚ ᱞᱟᱦᱟᱜᱼᱟ᱾ ᱟᱨ ᱱᱚᱣᱟ ᱦᱚᱸ ᱤᱥᱥᱚᱨᱟᱜ ᱥᱟᱱᱟ ᱠᱟᱱᱟ, ᱡᱮᱢᱚᱱ ᱢᱟᱹᱥᱤᱭᱟᱜ ᱟᱹᱠᱤᱞ ᱛᱮᱯᱮ ᱞᱟᱦᱟᱜ᱾ ᱛᱮᱦᱮᱧ ᱢᱟᱹᱥᱤ ᱨᱮ ᱦᱮᱡ ᱠᱟᱛᱮ ᱦᱚᱸ ᱢᱟᱹᱥᱤ ᱨᱮᱭᱟᱜ ᱜᱮᱭᱟᱱ ᱟᱨ ᱟᱡᱟᱜ ᱠᱟᱛᱷᱟ ᱨᱮᱭᱟᱜ ᱜᱮᱭᱟᱱ ᱚᱵᱷᱟᱵᱽ ᱜᱮᱛᱮ ᱟᱵᱚ ᱠᱚ ᱟᱭᱢᱟ ᱥᱚᱢᱚᱭ ᱨᱮ ᱥᱟᱹᱨᱤ ᱤᱥᱥᱚᱨᱟᱜ ᱥᱤᱠᱷᱱᱟᱹᱛ ᱵᱟᱝᱢᱟ ᱜᱮᱭᱟᱱ ᱨᱮ ᱵᱟᱵᱚ ᱞᱟᱦᱟᱜᱼᱟ᱾ ᱟᱨ ᱚᱱᱟ ᱞᱟᱹᱜᱤᱫ ᱛᱮ ᱮᱯᱷᱤᱥᱤ 4 ᱨᱮᱭᱟᱜ 12 ᱨᱮ ᱱᱚᱣᱟ ᱚᱞ ᱟᱠᱟᱱᱟ, ᱥᱟᱵ ᱫᱟᱵ ᱠᱟᱹᱢᱤ ᱞᱟᱹᱜᱤᱫ ᱥᱚᱱᱚᱛᱟᱜ ᱯᱩᱨᱟᱹᱣ ᱛᱮᱭᱟᱜ ᱥᱟᱯᱲᱟᱣᱟᱜ ᱠᱚ ᱢᱮᱱᱛᱮ, ᱮᱱᱛᱮ ᱢᱟᱹᱥᱤᱭᱟᱜ ᱦᱚᱲᱢᱚ ᱵᱮᱱᱟᱣ ᱨᱟᱠᱟᱵᱚᱜ ᱞᱟᱹᱜᱤᱫ ᱟᱵᱚ ᱡᱚᱛᱚ ᱠᱚᱜᱮ ᱯᱟᱹᱛᱭᱟᱹᱣ ᱨᱮᱭᱟᱜ ᱟᱨ ᱤᱥᱥᱚᱨ ᱨᱮᱱ ᱦᱚᱯᱚᱱ ᱵᱟᱰᱟᱭ ᱩᱨᱩᱢ ᱨᱮᱭᱟᱜ ᱢᱤᱫ ᱚᱠᱛᱮ ᱨᱮ ᱟᱹᱣᱨᱤ ᱵᱚᱱ ᱥᱮᱴᱮᱨᱚᱜ ᱦᱟᱹᱵᱤᱡ, ᱯᱩᱨᱟᱹ ᱦᱚᱲ ᱦᱟᱹᱵᱤᱡ ᱢᱟᱹᱥᱤ ᱨᱮᱭᱟᱜ ᱯᱩᱨᱟᱹᱣ ᱛᱮᱫ ᱨᱮᱭᱟᱜ ᱦᱟᱨᱛᱟᱞ ᱡᱚᱠᱷᱟ ᱛᱮᱫ ᱦᱟᱹᱵᱤᱡ ᱜᱮ᱾ ᱱᱚᱰᱮ ᱱᱚᱣᱟ ᱠᱟᱛᱷᱟᱭ ᱥᱚᱫᱚᱨᱮᱜᱼᱟ, ᱡᱮᱢᱚᱱ ᱤᱥᱥᱚᱨᱟᱜ ᱥᱟᱱᱟ ᱠᱟᱱᱟ, ᱡᱮᱢᱚᱱ ᱯᱩᱨᱟᱹᱯᱩᱨᱤ ᱡᱤᱥᱩ ᱢᱟᱹᱥᱤᱭᱟᱜ ᱟᱹᱠᱤᱞ ᱜᱮᱭᱟᱱ ᱛᱮᱵᱚ ᱞᱟᱦᱟᱜ ᱟᱨ ᱯᱩᱨᱟᱹᱯᱩᱨᱤ ᱡᱮᱢᱚᱱ ᱢᱤᱫᱴᱟᱝ ᱢᱟᱱᱣᱟ ᱜᱤᱫᱽᱨᱟᱹ ᱠᱷᱚᱱᱟᱜ ᱮ ᱥᱮᱬᱟᱜᱼᱟ ᱟᱨ ᱩᱱᱤ ᱫᱚ ᱯᱚᱨᱤᱯᱚᱠᱠᱚ ᱥᱮᱱᱮ ᱪᱟᱞᱟᱜᱼᱟ᱾ ᱟᱨ ᱚᱱᱠᱟᱜᱮ ᱢᱟᱹᱥᱤ ᱨᱮᱱ ᱦᱚᱲ ᱠᱚᱦᱚᱸ ᱡᱮᱢᱚᱱ ᱩᱱᱠᱩ ᱯᱚᱨᱤᱯᱚᱠᱠᱚ ᱥᱮᱱ ᱠᱚ ᱪᱟᱞᱟᱜ ᱟᱨ ᱢᱤᱫᱴᱟᱝ ᱯᱩᱨᱟᱹᱯᱩᱨᱤ ᱦᱟᱨᱟ ᱟᱠᱟᱱ ᱢᱟᱱᱣᱟ ᱞᱮᱠᱟ ᱠᱚ ᱦᱩᱭᱩᱜ, ᱟᱨ ᱚᱱᱟ ᱫᱚ ᱢᱟᱹᱥᱤᱭᱟᱜ ᱟᱹᱠᱤᱞ ᱜᱮᱭᱟᱱ ᱛᱮ᱾ ᱟᱨ ᱤᱥᱥᱚᱨᱟᱜ ᱥᱟᱱᱟ ᱜᱮ ᱱᱚᱣᱟ ᱠᱟᱱᱟ, ᱡᱮᱢᱚᱱ ᱱᱚᱣᱟ ᱫᱷᱟᱹᱨᱛᱤ ᱨᱮ ᱢᱟᱹᱥᱤ ᱟᱵᱚ ᱠᱚ ᱞᱟᱹᱜᱤᱫ ᱛᱮ, ᱤᱥᱥᱚᱨ ᱟᱵᱚ ᱠᱚ ᱞᱟᱹᱜᱤᱫ ᱛᱮ ᱟᱡᱟᱜ ᱠᱟᱛᱷᱟᱭ ᱥᱚᱫᱚᱨ ᱟᱠᱟᱫᱼᱟ, ᱡᱮᱢᱚᱱ ᱚᱱᱟ ᱠᱟᱛᱷᱟ ᱥᱟᱹᱨᱤ ᱞᱮᱠᱟᱛᱮ ᱩᱱᱠᱩ ᱴᱷᱮᱱ ᱠᱚ ᱵᱩᱡᱷᱟᱹᱣ ᱟᱨ ᱚᱱᱟ ᱠᱟᱛᱷᱟ ᱡᱮᱢᱚᱱ ᱟᱠᱚᱣᱟᱜ ᱡᱤᱵᱚᱱ ᱨᱮ ᱛᱟᱦᱮᱸ ᱥᱟᱶᱛᱮ ᱟᱨ ᱚᱱᱟ ᱠᱟᱛᱷᱟ ᱞᱮᱠᱟ ᱛᱮᱜᱮ ᱡᱮᱢᱚᱱ ᱩᱱᱠᱩᱣᱟᱜ ᱟᱹᱠᱤᱞ ᱜᱮᱭᱟᱱ ᱰᱷᱮᱨᱚᱜ ᱟᱨ ᱚᱱᱟ ᱠᱟᱛᱷᱟ ᱞᱮᱠᱟ ᱛᱮᱜᱮ ᱡᱮᱢᱚᱱ ᱟᱠᱚᱣᱟᱜ ᱠᱟᱹᱢᱤ ᱠᱟᱡᱽ ᱠᱚ ᱟᱨ ᱵᱚᱫᱚᱞᱚᱜ᱾ ᱟᱨ ᱚᱱᱟ ᱞᱟᱹᱜᱤᱫ ᱛᱮ ᱱᱚᱣᱟ ᱫᱷᱟᱹᱨᱛᱤ ᱨᱮ ᱤᱥᱥᱚᱨᱟᱜ ᱠᱟᱛᱷᱟ ᱥᱚᱫᱚᱨ ᱟᱠᱟᱱᱟ, ᱤᱥᱥᱚᱨᱟᱜ ᱥᱟᱱᱟ ᱥᱚᱫᱚᱨ ᱟᱠᱟᱱᱟ, ᱤᱥᱥᱚᱨᱟᱜ ᱢᱚᱱᱮ ᱠᱟᱛᱷᱟ ᱥᱚᱫᱚᱨ ᱟᱠᱟᱱᱟ, ᱡᱮᱢᱚᱱ ᱩᱱᱠᱩ ᱦᱚᱲ ᱠᱚ ᱢᱟᱹᱥᱤᱭᱟᱜ ᱟᱹᱠᱤᱞ ᱛᱮᱠᱚ ᱯᱮᱨᱮᱡᱚᱜ ᱢᱮᱱᱛᱮ᱾ ᱤᱥᱥᱚᱨᱟᱜ ᱥᱟᱱᱟ ᱠᱟᱱᱟ ᱡᱮᱢᱚᱱ ᱟᱵᱚ ᱯᱟᱯ ᱠᱷᱚᱱᱟᱜ ᱥᱟᱦᱟ ᱨᱮᱜᱮ ᱵᱚ ᱛᱟᱦᱮᱱ᱾ ᱯᱨᱚᱛᱷᱚᱢ ᱛᱷᱮᱥᱟᱞᱳᱱᱤᱠ 4 ᱨᱮᱭᱟᱜ 3 ᱨᱮ ᱚᱞ ᱟᱠᱟᱱᱟ, ᱮᱱᱛᱮ ᱟᱯᱮ ᱯᱮ ᱥᱚᱱᱚᱛ ᱦᱚᱪᱚᱜ, ᱱᱚᱣᱟ ᱜᱮ ᱤᱥᱥᱚᱨᱟᱜ ᱢᱚᱱᱮ ᱫᱚ᱾ ᱢᱮᱛᱟᱜ ᱢᱮ, ᱞᱚᱴ ᱜᱷᱩᱴᱤ ᱠᱷᱚᱱ ᱥᱟᱦᱟᱲ ᱟᱠᱟᱱ ᱯᱮ ᱛᱟᱦᱮᱱ᱾ ᱫᱩᱞᱟᱹᱲ ᱠᱚ, ᱱᱚᱰᱮ ᱵᱮᱵᱷᱤᱪᱟᱨ, ᱡᱟᱦᱟᱸ ᱫᱚ ᱞᱚᱴ ᱜᱷᱩᱴᱤ ᱠᱷᱚᱱᱟᱜ ᱤᱥᱥᱚᱨ ᱵᱟᱵᱟ ᱥᱟᱺᱜᱤᱧ ᱨᱮ ᱛᱟᱦᱮᱱ ᱞᱟᱹᱜᱤᱫ ᱛᱮ ᱦᱩᱠᱩᱢᱮ ᱮᱢᱚᱜ ᱠᱟᱱᱟ᱾ ᱟᱨ ᱱᱚᱣᱟ ᱪᱮᱫᱟᱜ ᱮ ᱮᱢᱚᱜ ᱠᱟᱱᱟ? ᱪᱮᱫᱟᱜ ᱥᱮ ᱯᱟᱯ ᱤᱫᱤ ᱠᱟᱛᱮ ᱛᱤᱱᱟᱹᱜ ᱥᱤᱨᱤᱭᱟᱥ ᱢᱟᱱᱣᱟ, ᱟᱨ ᱚᱱᱟ ᱫᱚ ᱠᱮᱵᱚᱞ ᱡᱤᱥᱩ ᱢᱟᱹᱥᱤ ᱜᱮ ᱥᱚᱫᱚᱨ ᱟᱠᱟᱫ ᱡᱮ ᱯᱟᱯ ᱨᱮᱭᱟᱜ ᱠᱩᱲᱟᱹᱭ ᱯᱚᱨᱤᱬᱟᱢ ᱫᱚ ᱪᱮᱫ ᱠᱟᱱᱟ ᱢᱮᱱᱛᱮ᱾ ᱟᱨ ᱛᱮᱦᱮᱧ ᱱᱚᱣᱟ ᱫᱷᱟᱹᱨᱛᱤ ᱛᱤᱥ ᱨᱮᱦᱚᱸ ᱵᱟᱭ ᱥᱚᱫᱚᱨᱟ᱾ ᱡᱮ ᱯᱟᱯ ᱤᱫᱤ ᱠᱟᱛᱮ ᱟᱯᱮ ᱚᱠᱟ ᱛᱮᱯᱮ ᱪᱟᱞᱟᱜᱼᱟ, ᱢᱮᱱᱠᱷᱟᱱ ᱠᱮᱵᱚᱞ ᱡᱟᱦᱟᱸᱭ ᱟᱵᱚ ᱠᱚᱭ ᱥᱤᱨᱡᱟᱹᱣ ᱟᱠᱟᱫ ᱵᱚᱣᱟ ᱟᱨ ᱩᱱᱤ ᱜᱮ ᱞᱟᱹᱭ ᱫᱟᱲᱮᱭᱟᱜᱼᱟ ᱡᱮ ᱤᱧ ᱫᱚᱧ ᱱᱮᱭᱟᱭᱵᱟᱱ ᱤᱥᱥᱚᱨ ᱠᱟᱱᱟ, ᱤᱧ ᱫᱚᱧ ᱥᱚᱱᱚᱛ ᱤᱥᱥᱚᱨ ᱠᱟᱱᱟ, ᱟᱨ ᱵᱟᱹᱲᱤᱡ ᱠᱚ ᱤᱫᱤ ᱠᱟᱛᱮ ᱟᱨ ᱵᱟᱹᱲᱤᱡ ᱦᱚᱲ ᱠᱚ ᱛᱩᱞᱩᱡ ᱤᱧᱟᱹᱜ ᱵᱮᱵᱚᱦᱟᱨ ᱪᱮᱫ ᱦᱩᱭᱩᱜᱼᱟ, ᱚᱱᱟ ᱥᱟᱱᱟᱢᱟᱜ ᱮ ᱥᱚᱫᱚᱨ ᱟᱠᱟᱫᱼᱟ᱾ ᱟᱨ ᱚᱱᱟ ᱞᱟᱹᱜᱤᱫ ᱛᱮ ᱱᱚᱰᱮ ᱢᱮᱱᱮᱫᱼᱟ ᱡᱮ ᱞᱚᱴ ᱜᱷᱩᱴᱤ ᱠᱷᱚᱱ ᱟᱯᱮ ᱥᱟᱦᱟ ᱟᱠᱟᱱ ᱛᱟᱦᱮᱱ ᱯᱮ᱾ ᱡᱤᱥᱩ ᱢᱟᱹᱥᱤ ᱵᱮᱵᱷᱤᱪᱟᱨ ᱵᱟᱵᱚᱫ ᱛᱮ, ᱞᱚᱴ ᱜᱷᱩᱴᱤ ᱵᱟᱵᱚᱫ ᱛᱮ ᱥᱟᱯᱷᱟ ᱥᱟᱯᱷᱟᱭ ᱥᱚᱫᱚᱨ ᱟᱠᱟᱫᱼᱟ ᱢᱟᱛᱷᱤᱭᱩ 5 ᱚᱫᱷᱟᱭ ᱨᱮ᱾ ᱟᱨ ᱢᱟᱛᱷᱤᱭᱩ 5 ᱨᱮᱭᱟᱜ 27 ᱠᱷᱚᱱᱟᱜ 30 ᱨᱮ ᱚᱞ ᱟᱠᱟᱱᱟ᱾ ᱟᱨᱚ ᱤᱥᱥᱚᱨᱟᱜ ᱥᱟᱱᱟ ᱠᱟᱱᱟ ᱡᱮ ᱵᱷᱟᱜᱮ ᱠᱟᱹᱢᱤ ᱛᱮᱦᱚᱸ ᱫᱩᱠ ᱨᱟᱠᱟᱵ ᱦᱩᱭᱩᱜᱼᱟ᱾ ᱡᱮᱢᱚᱱ ᱯᱟᱹᱦᱤᱞ ᱯᱟᱛᱨᱟᱥ 3 ᱨᱮᱭᱟᱜ 17 ᱨᱮ ᱚᱞ ᱟᱠᱟᱱᱟ, ᱮᱱᱛᱮ ᱱᱚᱣᱟ ᱜᱮ ᱵᱮᱥᱟ, ᱵᱟᱹᱲᱤᱡ ᱠᱟᱹᱢᱤ ᱠᱟᱛᱮ ᱫᱩᱠ ᱥᱟᱦᱟᱣ ᱠᱷᱚᱱ ᱫᱚ ᱵᱤᱪᱠᱚᱢ ᱵᱷᱟᱜᱮ ᱠᱟᱹᱢᱤ ᱠᱟᱛᱮ ᱫᱩᱠ ᱯᱮ ᱥᱟᱦᱟᱣ ᱠᱷᱟᱱ ᱫᱚ ᱵᱤᱪᱠᱚᱢ ᱵᱷᱟᱜᱮ ᱠᱟᱹᱢᱤ ᱠᱟᱛᱮ ᱫᱩᱠ ᱯᱮ ᱥᱟᱦᱟᱣ, ᱤᱥᱥᱚᱨᱟᱜ ᱢᱚᱱᱮ ᱚᱱᱠᱟ ᱠᱟᱱᱟ᱾ ᱫᱩᱞᱟᱹᱲᱤᱭᱟᱹ ᱠᱚ, ᱛᱮᱦᱮᱧ ᱱᱚᱣᱟ ᱫᱷᱟᱹᱨᱛᱤ ᱨᱮ ᱟᱭᱢᱟ ᱦᱚᱲ ᱥᱩᱵᱩᱫ ᱥᱩᱵᱩᱫ ᱢᱟᱱᱣᱟ ᱛᱟᱞᱟᱨᱮ, ᱢᱮᱱᱠᱷᱟᱱ ᱟᱵᱚ ᱠᱚ ᱱᱚᱣᱟ ᱞᱟᱹᱜᱤᱫ ᱛᱮ ᱛᱮᱦᱮᱧ ᱫᱩᱠ ᱨᱟᱠᱟᱵ ᱦᱩᱭᱩᱜᱼᱟ᱾ ᱵᱟᱭᱵᱮᱞᱮ ᱞᱟᱹᱭᱮᱜᱼᱟ ᱡᱮ ᱵᱷᱟᱜᱮ ᱠᱟᱹᱢᱤ ᱦᱚᱛᱮᱛᱮ᱾ ᱟᱭᱢᱟ ᱦᱚᱲ ᱦᱚᱭᱛᱳ ᱠᱚ ᱵᱷᱟᱹᱵᱤᱭᱟ ᱡᱮ ᱵᱷᱟᱜᱮ ᱠᱟᱹᱢᱤ ᱛᱮᱫᱚ ᱫᱩᱠ ᱚᱠᱟ ᱞᱮᱠᱟᱢ ᱨᱟᱠᱟᱵᱟ, ᱢᱮᱱᱠᱷᱟᱱ ᱱᱚᱰᱮ ᱵᱟᱭᱵᱮᱞ ᱥᱚᱫᱚᱨᱮᱜᱼᱟ ᱛᱮᱦᱮᱧ ᱤᱥᱥᱚᱨᱟᱜ ᱦᱚᱨ ᱨᱮ ᱟᱭᱢᱟ ᱠᱟᱹᱢᱤ ᱵᱷᱟᱜᱮᱭᱟᱜ ᱠᱟᱱᱟ, ᱢᱮᱱᱠᱷᱟᱱ ᱚᱱᱟ ᱤᱫᱤ ᱠᱟᱛᱮ ᱛᱮᱦᱮᱧ ᱱᱚᱣᱟ ᱫᱷᱟᱹᱨᱛᱤ ᱨᱮᱱ ᱢᱟᱱᱣᱟ ᱵᱟᱠᱚ ᱠᱩᱥᱤᱭᱟᱵᱚᱣᱟ᱾ ᱟᱨ ᱚᱱᱟ ᱠᱟᱹᱢᱤ ᱫᱚ ᱫᱷᱟᱹᱨᱛᱤ ᱨᱮ ᱢᱟᱱᱣᱟ ᱠᱚ ᱞᱟᱹᱜᱤᱫ ᱨᱟᱹᱥᱠᱟᱹ ᱨᱮᱭᱟᱜ ᱠᱟᱨᱚᱱ ᱵᱟᱝ ᱦᱩᱭᱩᱜᱼᱟ, ᱢᱮᱱᱠᱷᱟᱱ ᱚᱱᱟ ᱞᱟᱹᱜᱤᱫ ᱫᱚ ᱦᱚᱭᱛᱳ ᱫᱩᱠ ᱨᱟᱠᱟᱵ ᱦᱩᱭᱩᱜᱼᱟ᱾ ᱢᱮᱱᱠᱷᱟᱱ ᱵᱟᱭᱵᱮᱞᱮ ᱞᱟᱹᱭᱮᱜᱼᱟ ᱡᱮ ᱫᱩᱠ ᱨᱟᱠᱟᱵ ᱠᱟᱛᱮ ᱨᱮᱦᱚᱸ ᱟᱯᱮ ᱫᱚ ᱵᱷᱟᱜᱮ ᱠᱟᱹᱢᱤ ᱯᱮ᱾ ᱟᱨ ᱱᱚᱣᱟ ᱫᱚ ᱤᱥᱥᱚᱨᱟᱜ ᱥᱟᱱᱟ ᱠᱟᱱᱟ, ᱥᱚᱨᱚᱥ ᱥᱟᱱᱟ ᱠᱟᱱᱟ᱾ ᱡᱮᱢᱚᱱ ᱥᱟᱹᱨᱤ ᱤᱥᱥᱚᱨ ᱠᱚ ᱵᱟᱰᱟᱭᱟ᱾ ᱡᱚᱦᱚᱱ 17 ᱨᱮᱭᱟᱜ 3 ᱨᱮ ᱚᱞ ᱟᱠᱟᱱᱟ, ᱟᱨ ᱡᱟᱭᱡᱩᱜᱽ ᱡᱤᱭᱚᱱ ᱫᱚ ᱱᱚᱜᱼᱚᱭ ᱟᱢᱜᱮ ᱮᱥᱠᱟᱨ ᱥᱟᱹᱨᱤ ᱤᱥᱥᱚᱨ ᱠᱚ ᱵᱟᱰᱟᱭ ᱢᱮ, ᱟᱨ ᱟᱢᱮᱢ ᱠᱩᱞ ᱟᱠᱟᱫᱮ ᱡᱤᱥᱩ ᱢᱟᱹᱥᱤ᱾ ᱫᱩᱞᱟᱹᱲᱤᱭᱟᱹ ᱠᱚ, ᱱᱚᱰᱮ ᱵᱟᱭᱵᱮᱞ ᱥᱚᱫᱚᱨᱮᱜᱼᱟ ᱡᱮ ᱤᱥᱥᱚᱨᱟᱜ ᱥᱟᱱᱟ ᱠᱟᱱᱟ ᱡᱮᱢᱚᱱ ᱥᱟᱹᱨᱤ ᱤᱥᱥᱚᱨ ᱠᱚ ᱵᱟᱰᱟᱭᱟ, ᱟᱨ ᱥᱟᱹᱨᱤ ᱤᱥᱥᱚᱨ ᱫᱚ ᱠᱮᱵᱚᱞ ᱡᱤᱥᱩ ᱢᱟᱹᱥᱤ ᱠᱟᱱᱟ᱾ ᱡᱤᱥᱩ ᱢᱟᱹᱥᱤ ᱱᱚᱣᱟ ᱠᱟᱛᱷᱟᱭ ᱥᱚᱫᱚᱨ ᱟᱠᱟᱫᱼᱟ ᱡᱮ ᱤᱧ ᱜᱮ ᱦᱚᱨ ᱛᱮᱫ, ᱥᱟᱹᱨᱤᱭᱟᱜ ᱛᱮᱫ ᱟᱨ ᱡᱤᱭᱚᱱ ᱛᱮᱫ᱾ ᱤᱧ ᱵᱮᱜᱚᱨ ᱚᱦᱚᱜᱮ ᱵᱟᱵᱟ ᱴᱷᱮᱱ ᱫᱚᱯᱮ ᱥᱮᱴᱮᱨ ᱫᱟᱲᱮᱭᱟᱜᱼᱟ᱾ ᱟᱨ ᱛᱮᱦᱮᱧ ᱡᱚᱛᱚ ᱠᱷᱚᱱᱟᱜ ᱢᱩᱲ ᱵᱤᱥᱚᱭ ᱱᱚᱣᱟ ᱠᱟᱱᱟ, ᱡᱮᱢᱚᱱ ᱥᱟᱹᱨᱤ ᱤᱥᱥᱚᱨ ᱠᱚ ᱵᱟᱰᱟᱭᱟ᱾ ᱛᱮᱦᱮᱧ ᱱᱚᱣᱟ ᱫᱷᱟᱹᱨᱛᱤ ᱨᱮ ᱟᱭᱢᱟ ᱦᱚᱲ ᱥᱟᱹᱨᱤ ᱤᱥᱥᱚᱨ ᱨᱮᱭᱟᱜ ᱯᱚᱨᱤᱪᱚᱭ ᱵᱟᱠᱚ ᱵᱟᱲᱟᱭ ᱠᱷᱟᱹᱛᱤᱨ ᱛᱮ ᱟᱠᱚ ᱱᱤᱡᱮ ᱱᱤᱡᱮ ᱛᱮᱜᱮ ᱟᱠᱚᱨᱮᱱ ᱤᱥᱥᱚᱨ ᱵᱟᱝᱢᱟ ᱟᱠᱚᱨᱮᱱ ᱥᱤᱥᱤᱨᱡᱟᱹᱣᱤᱡ ᱠᱚᱠᱚ ᱵᱮᱱᱟᱣᱮᱫ ᱠᱚ ᱠᱷᱟᱹᱛᱤᱨ ᱛᱮ ᱤᱥᱥᱚᱨ ᱵᱟᱵᱟ ᱡᱤᱥᱩ ᱢᱟᱹᱥᱤ ᱦᱚᱛᱮᱛᱮ ᱥᱟᱹᱨᱤᱭᱟᱜ ᱮ ᱥᱚᱫᱚᱨ ᱞᱟᱹᱜᱤᱫ ᱛᱮ ᱱᱚᱣᱟ ᱫᱷᱟᱹᱨᱛᱤ ᱨᱮ ᱠᱩᱨᱩᱢᱩᱴᱩ ᱠᱮᱜᱼᱟᱭ ᱟᱨ ᱚᱱᱟᱭ ᱥᱚᱫᱚᱨ ᱠᱮᱜᱼᱟ᱾ ᱟᱨ ᱱᱚᱣᱟ ᱠᱟᱛᱷᱟᱭ ᱥᱚᱫᱚᱨᱮᱜᱼᱟ, ᱡᱮᱢᱚᱱ ᱥᱟᱹᱨᱤ ᱤᱥᱥᱚᱨ ᱫᱚᱧ ᱤᱧ ᱠᱟᱱ ᱢᱮᱱᱛᱮ ᱠᱚ ᱵᱟᱰᱟᱭ, ᱚᱱᱟ ᱞᱟᱹᱜᱤᱫ ᱛᱮᱜᱮ ᱱᱚᱣᱟ ᱫᱷᱟᱹᱨᱛᱤ ᱨᱮᱫᱚ ᱩᱱᱤ ᱦᱮᱡ ᱞᱮᱱᱟ᱾ ᱟᱨ ᱱᱚᱣᱟ ᱢᱟᱫᱽᱫᱷᱚᱢ ᱛᱮ ᱩᱱᱤ ᱥᱚᱫᱚᱨ ᱟᱠᱟᱫ ᱟᱡᱟᱜ ᱠᱟᱛᱷᱟ ᱢᱟᱫᱽᱫᱷᱚᱢ ᱛᱮ, ᱡᱮᱢᱚᱱ ᱥᱟᱱᱟᱢ ᱦᱚᱲ ᱠᱚ ᱥᱟᱹᱨᱤ ᱤᱥᱥᱚᱨ ᱠᱚ ᱵᱟᱰᱟᱭ᱾ ᱟᱨ ᱥᱟᱹᱨᱤ ᱤᱥᱥᱚᱨ ᱵᱟᱰᱟᱭ, ᱥᱟᱹᱨᱤ ᱥᱤᱥᱤᱨᱡᱟᱹᱣᱤᱡ ᱵᱟᱰᱟᱭ ᱢᱟᱹᱱᱢᱤᱭᱟᱜ ᱡᱚᱛᱚ ᱠᱷᱚᱱᱟᱜ ᱢᱟᱨᱟᱝ ᱵᱤᱥᱚᱭ ᱠᱟᱱᱟ᱾ ᱟᱨ ᱤᱥᱥᱚᱨᱟᱜ ᱦᱚᱸ ᱥᱟᱱᱟ ᱠᱟᱱᱟ, ᱡᱮᱢᱚᱱ ᱱᱚᱣᱟ ᱵᱟᱰᱟᱭ ᱠᱟᱛᱮ ᱩᱱᱠᱩ ᱟᱡ ᱠᱚ ᱯᱟᱸᱡᱟᱭ᱾